ᱢᱟᱱᱚᱛᱟᱱ ᱜᱚ-ᱵᱟᱵᱟ, ᱵᱚᱭᱦᱟ ᱢᱤᱥᱨᱟ ᱟᱨ ᱫᱩᱞᱟᱹᱲᱤᱭᱟᱹ ᱜᱤᱫᱽᱨᱟᱹ ᱠᱚ, ᱟᱯᱮ ᱡᱚᱛᱚ ᱠᱚ ᱤᱧ ᱯᱟᱥᱴᱚᱨ ᱥᱩᱥᱤᱞ ᱢᱟᱨᱟᱱᱰᱤ ᱥᱮᱫ ᱠᱷᱚᱱ ᱡᱚᱦᱟᱨ ᱟᱨ ᱛᱮᱦᱮᱧᱟᱜ ᱵᱟᱭᱵᱮᱞ ᱪᱮᱪᱮᱫ ᱥᱚᱢᱚᱭ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱪᱮᱫ ᱞᱮᱠᱟᱧ ᱞᱟᱹᱭ ᱟᱹᱜᱩ ᱟᱠᱟᱫ ᱞᱮᱠᱟ ᱡᱮ ᱟᱵᱚ ᱫᱚ ᱤᱛᱤᱦᱟᱥ ᱨᱮᱱᱟᱜ ᱚᱱᱟ ᱥᱚᱢᱚᱭ ᱨᱮᱵᱚᱱ ᱪᱟᱞᱟᱣ ᱨᱩᱣᱟᱹᱲᱚᱜ ᱠᱟᱱᱟ, ᱛᱤᱨᱮ ᱤᱥᱥᱚᱨ ᱫᱚ ᱢᱟᱱᱣᱟ ᱨᱩᱯ ᱨᱮ ᱟᱵᱚ ᱠᱚ ᱛᱟᱞᱟᱨᱮᱭ ᱛᱟᱲᱟᱢ ᱞᱮᱫ᱾ ᱟᱨ ᱚᱱᱟ ᱥᱚᱢᱚᱭ ᱨᱮ ᱤᱥᱥᱚᱨᱟᱜ ᱠᱟᱹᱢᱤ, ᱤᱥᱥᱚᱨᱟᱜ ᱨᱩᱯ, ᱤᱥᱥᱚᱨᱟᱜ ᱜᱩᱱ ᱟᱨ ᱤᱥᱥᱚᱨᱟᱜ ᱥᱟᱱᱟ ᱠᱚᱵᱚᱱ ᱧᱮᱞ ᱫᱟᱲᱮᱭᱟᱜ ᱛᱟᱦᱮᱸ ᱠᱟᱱᱟ᱾ ᱟᱨ ᱚᱱᱟ ᱤᱭᱟᱹ ᱛᱮᱜᱮ ᱛᱮᱦᱮᱧ ᱵᱚᱱ ᱪᱮᱫ ᱮᱫ ᱠᱟᱱᱟ, ᱱᱤᱭᱟᱹ ᱠᱚ ᱫᱤᱱ ᱵᱚᱱ ᱪᱮᱫ ᱮᱫ ᱠᱟᱱᱟ ᱡᱮ ᱤᱥᱥᱚᱨᱟᱜ ᱥᱟᱱᱟ ᱫᱚ ᱟᱵᱚ ᱢᱟᱱᱣᱟ ᱠᱚ ᱡᱤᱵᱚᱱ ᱞᱟᱹᱜᱤᱫ ᱫᱚ ᱪᱮᱫ ᱠᱚ ᱢᱮᱱᱟᱜᱼᱟ᱾ ᱟᱨ ᱛᱮᱦᱮᱧ ᱫᱚᱵᱚᱱ ᱪᱟᱞᱟᱜᱼᱟ ᱞᱩᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱱᱟᱝ 11 ᱦᱟᱹᱴᱤᱧ ᱨᱮᱱᱟᱝ 14 ᱠᱟᱹᱞᱤ ᱠᱷᱚᱱ 26 ᱠᱟᱹᱞᱤ ᱠᱷᱚᱱ ᱵᱚᱱ ᱪᱮᱫᱟ᱾ ᱟᱨ ᱱᱚᱰᱮᱧ ᱯᱟᱲᱦᱟᱣ ᱟᱸᱡᱚᱢ ᱟᱵᱚᱱ ᱠᱟᱱᱟ᱾ ᱱᱚᱰᱮᱭ ᱢᱮᱱ ᱮᱫᱟ, ᱮᱴᱟᱜ ᱢᱤᱫ ᱡᱚᱠᱷᱮᱡ ᱡᱤᱥᱩ ᱫᱚ ᱢᱤᱫᱴᱮᱡ ᱜᱩᱝᱜᱟᱹ ᱵᱷᱩᱛᱮ ᱩᱰᱩᱠ ᱜᱤᱰᱤ ᱭᱮᱫᱮ ᱠᱟᱱ ᱛᱟᱦᱮᱸ ᱠᱟᱱᱟ᱾ ᱟᱫᱚ ᱵᱷᱩᱛᱮ ᱩᱰᱩᱠ ᱪᱟᱞᱟᱣᱮᱱ ᱠᱷᱟᱱ ᱜᱩᱝᱜᱟᱹ ᱦᱚᱲ ᱫᱚ ᱠᱟᱛᱷᱟ ᱨᱚᱨᱚᱲᱮ ᱮᱦᱚᱵ ᱮᱱᱟ᱾ ᱟᱨ ᱱᱚᱣᱟᱛᱮ ᱦᱚᱲ ᱠᱚᱫᱚ ᱟᱹᱰᱤ ᱟᱸᱴ ᱠᱚ ᱦᱟᱦᱟᱲᱟᱭᱮᱱᱟ᱾ ᱱᱚᱰᱮ ᱢᱤᱫᱴᱮᱱ ᱜᱩᱝᱜᱟᱹ ᱦᱚᱲ ᱵᱟᱵᱚᱛ ᱵᱚᱱ ᱧᱮᱞᱮᱫ ᱠᱟᱱᱟ᱾ ᱟᱨ ᱱᱩᱭ ᱦᱚᱲ ᱫᱚ ᱜᱩᱝᱜᱟᱹ ᱜᱮᱭ ᱛᱟᱦᱮᱸ ᱠᱟᱱᱟ᱾ ᱵᱟᱵᱚᱱ ᱵᱟᱰᱟᱭᱟ ᱛᱤᱱᱟᱹᱜ ᱩᱢᱮᱨ ᱨᱮᱱᱮ ᱛᱟᱦᱮᱸ ᱠᱟᱱᱟ, ᱵᱟᱵᱚᱱ ᱵᱟᱰᱟᱭᱟ ᱡᱮ ᱩᱱᱤ ᱫᱚ ᱡᱚᱱᱚᱢ ᱠᱷᱚᱱ ᱜᱩᱝᱜᱟᱹᱭ ᱛᱟᱦᱮᱸ ᱠᱟᱱᱟ ᱥᱮ ᱪᱮᱫ ᱞᱮᱠᱟᱭ ᱛᱟᱦᱮᱸ ᱠᱟᱱᱟ, ᱢᱮᱱᱠᱷᱟᱱ ᱜᱩᱝᱜᱟᱹ ᱦᱚᱲᱮ ᱛᱟᱦᱮᱸ ᱠᱟᱱᱟ᱾ ᱟᱨ ᱱᱩᱭ ᱜᱩᱝᱜᱟᱹ ᱦᱚᱲ ᱜᱩᱝᱜᱟᱹ ᱜᱮ ᱛᱟᱦᱮᱸ ᱠᱟᱱ, ᱚᱱᱟ ᱨᱮᱱᱟᱜ ᱠᱟᱨᱚᱱ ᱫᱚ ᱪᱮᱫ ᱛᱟᱦᱮᱸ ᱠᱟᱱᱟ? ᱢᱤᱫᱴᱮᱡ ᱵᱷᱩᱛ, ᱢᱤᱫᱴᱮᱱ ᱵᱟᱹᱲᱤᱡ ᱡᱤᱣ ᱩᱱᱤ ᱫᱚ ᱜᱩᱝᱜᱟᱹᱣ ᱟᱠᱟᱫᱮ ᱛᱟᱦᱮᱸ ᱠᱟᱱᱟ᱾ ᱵᱟᱹᱲᱤᱡ ᱡᱤᱣᱟᱜ ᱫᱟᱲᱮ ᱛᱮ ᱱᱩᱭ ᱦᱚᱲ ᱫᱚ ᱜᱩᱝᱜᱟᱹᱣ ᱟᱠᱟᱱ ᱛᱟᱦᱮᱸ ᱠᱟᱱᱟ᱾ ᱢᱤᱫᱴᱮᱡ ᱢᱩᱥᱠᱤᱞ ᱟᱱᱟᱜ ᱱᱩᱭᱟᱜ ᱡᱤᱵᱚᱱ ᱨᱮ ᱦᱮᱡ ᱟᱠᱟᱱ ᱛᱟᱦᱮᱸ ᱠᱟᱱᱟ ᱵᱟᱹᱲᱤᱡ ᱡᱤᱣ ᱠᱟᱨᱚᱱ ᱛᱮ᱾ ᱟᱨ ᱛᱤᱨᱮ ᱯᱨᱚᱵᱷᱩ ᱡᱤᱥᱩ ᱢᱟᱹᱥᱤ ᱩᱱᱤ ᱵᱟᱹᱲᱤᱡ ᱡᱤᱣᱮ ᱩᱰᱩᱠ ᱠᱮᱫᱮᱭᱟ, ᱩᱱᱤ ᱦᱚᱲᱟᱜ ᱦᱚᱲᱢᱚ ᱠᱷᱚᱱ ᱮ ᱩᱰᱩᱠ ᱠᱮᱫᱮᱭᱟ, ᱟᱨ ᱱᱩᱭ ᱦᱚᱲ ᱫᱚ ᱨᱚᱨᱚᱲᱮ ᱮᱦᱚᱵ ᱮᱱᱟ᱾ ᱟᱨ ᱱᱚᱣᱟ ᱠᱚ ᱧᱮᱞ ᱠᱟᱛᱮ ᱦᱚᱲ ᱫᱚᱠᱚ ᱦᱟᱦᱟᱲᱟᱭᱮᱱᱟ᱾ ᱛᱚᱵᱮ ᱱᱚᱰᱮ ᱵᱚᱱ ᱧᱮᱞ ᱮᱫᱟ ᱡᱮ ᱵᱷᱩᱛ ᱠᱚ ᱥᱮ ᱵᱟᱹᱲᱤᱡ ᱡᱤᱣ ᱠᱚ, ᱩᱱᱠᱩ ᱦᱚᱸ ᱫᱟᱲᱮ ᱢᱮᱱᱟᱜ ᱛᱟᱠᱚᱣᱟ᱾ ᱟᱨ ᱫᱟᱲᱮ ᱫᱚᱵᱚᱱ ᱢᱮᱱ ᱞᱮᱠᱷᱟᱡ, ᱫᱟᱲᱮ ᱫᱚ ᱟᱹᱰᱤ ᱛᱮᱫ ᱟᱹᱰᱤ ᱵᱷᱟᱹᱜᱤ ᱡᱤᱱᱤᱥ ᱠᱟᱱᱟ᱾ ᱢᱮᱱᱠᱷᱟᱱ ᱢᱤᱫᱴᱮᱱ ᱦᱚᱲ ᱫᱟᱲᱮ ᱫᱚ ᱵᱷᱟᱹᱜᱤᱭᱟᱜ ᱞᱟᱹᱜᱤᱫ ᱮ ᱵᱮᱵᱚᱦᱟᱨ ᱫᱟᱲᱮᱭᱟᱜᱼᱟ, ᱟᱨ ᱢᱤᱫᱴᱮᱱ ᱦᱚᱲ ᱫᱚ ᱯᱟᱥᱮᱡ ᱵᱟᱝ ᱵᱷᱟᱜᱮᱭᱟᱜ ᱞᱟᱹᱜᱤᱫ ᱮ ᱵᱮᱵᱚᱦᱟᱨ ᱫᱟᱲᱮᱭᱟᱜᱼᱟ᱾ ᱪᱮᱫ ᱞᱮᱠᱟ ᱡᱩᱫᱤ ᱵᱚᱱ ᱧᱮᱞ ᱞᱮᱠᱷᱟᱡ, ᱦᱟᱹᱛᱤ ᱠᱚᱫᱚ ᱠᱚ ᱟᱹᱰᱤ ᱛᱮᱫ ᱟᱹᱰᱤ ᱫᱟᱲᱮ ᱜᱮᱭᱟ, ᱦᱮᱸ ᱥᱮ ᱵᱟᱝ? ᱱᱚᱣᱟ ᱫᱷᱟᱹᱨᱛᱤ ᱨᱮᱱ ᱛᱤᱱᱟᱹᱜ ᱡᱟᱱᱣᱟᱨ ᱠᱚ ᱢᱮᱱᱟᱜ ᱠᱚ, ᱩᱱᱠᱩ ᱠᱚ ᱢᱩᱫᱽᱨᱮ ᱦᱟᱹᱛᱤ ᱠᱚᱫᱚ ᱟᱹᱰᱤ ᱛᱮᱫ ᱟᱹᱰᱤ ᱠᱚ ᱫᱟᱲᱮ ᱜᱮᱭᱟ᱾ ᱟᱨ ᱩᱱᱠᱩᱣᱟᱜ ᱫᱟᱲᱮ ᱫᱚ ᱵᱷᱟᱜᱮ ᱠᱟᱹᱢᱤ ᱨᱮᱵᱚᱱ ᱞᱟᱲᱪᱟᱲ ᱫᱟᱲᱮᱭᱟᱜᱼᱟ᱾ ᱪᱮᱫ ᱞᱮᱠᱟ ᱱᱚᱰᱮ ᱵᱚᱱ ᱧᱮᱞᱮᱫ ᱠᱟᱱᱟ, ᱢᱤᱫᱴᱮᱱ ᱦᱚᱲ ᱫᱚ ᱢᱟᱨᱟᱝ ᱢᱩᱱᱰᱷᱟᱹᱫ ᱜᱚᱜ ᱤᱫᱤ ᱞᱟᱹᱜᱤᱫ ᱥᱮ ᱢᱤᱫ ᱡᱟᱭᱜᱟ ᱠᱷᱚᱱ ᱫᱚᱥᱟᱨ ᱡᱟᱭᱜᱟ ᱨᱮ ᱤᱫᱤ ᱞᱟᱹᱜᱤᱫ ᱦᱟᱹᱛᱤᱭᱟᱜ ᱫᱟᱲᱮᱭᱮ ᱵᱮᱵᱚᱦᱟᱨ ᱮᱫᱟ᱾ ᱢᱮᱱᱠᱷᱟᱱ ᱩᱱᱤ ᱦᱟᱹᱛᱤ ᱜᱮ ᱡᱩᱫᱤ ᱵᱚᱱ ᱧᱮᱞ ᱞᱮᱠᱷᱟᱡ, ᱡᱩᱫᱤ ᱡᱟᱦᱟᱱᱟᱜ ᱵᱟᱹᱲᱤᱡ ᱠᱟᱹᱢᱤ ᱮᱦᱚᱵ ᱮᱱ, ᱚᱱᱟ ᱫᱟᱲᱮ ᱵᱟᱹᱲᱤᱡᱟᱜ ᱞᱟᱹᱜᱤᱫ ᱮ ᱞᱟᱲᱪᱟᱲ ᱠᱮᱫ, ᱛᱚᱵᱮ ᱫᱚ ᱟᱭᱢᱟ ᱨᱚᱠᱚᱢᱟᱜ ᱮ ᱛᱟᱦᱟᱥ ᱱᱟᱦᱟᱥ ᱫᱟᱲᱮᱭᱟᱜᱼᱟ᱾ ᱛᱚᱵᱮ ᱡᱩᱫᱤ ᱵᱚᱱ ᱧᱮᱞ ᱞᱮᱠᱷᱟᱡ, ᱵᱷᱩᱛ ᱠᱚᱣᱟᱜ ᱫᱟᱲᱮ, ᱵᱷᱩᱛ ᱟᱨ ᱩᱱᱠᱩᱣᱟᱜ ᱫᱟᱲᱮ ᱫᱚ ᱵᱟᱹᱲᱤᱡ ᱜᱮ ᱟᱹᱜᱩᱭᱟ᱾ ᱡᱮᱥᱮ ᱱᱚᱰᱮ ᱵᱚᱱ ᱧᱮᱞ ᱠᱮᱫᱟ ᱡᱮ ᱱᱩᱭ ᱦᱟᱹᱛᱤᱭᱟᱜ ᱫᱟᱲᱮ ᱫᱚ ᱢᱟᱱᱣᱟ ᱵᱷᱟᱹᱜᱤ ᱠᱟᱹᱢᱤ ᱞᱟᱹᱜᱤᱫ ᱦᱚᱸᱠᱚ ᱞᱟᱲᱪᱟᱲᱟ, ᱥᱮ ᱢᱤᱫᱴᱮᱱ ᱦᱚᱲᱟᱜ ᱫᱟᱲᱮ, ᱚᱠᱟ ᱡᱟᱦᱟᱸᱭ ᱦᱚᱲ ᱡᱩᱫᱤ ᱟᱹᱰᱤ ᱫᱟᱲᱮ ᱜᱮ, ᱩᱱᱤᱭᱟᱜ ᱫᱟᱲᱮ ᱫᱚ ᱵᱷᱟᱹᱜᱤ ᱞᱟᱹᱜᱤᱫ ᱦᱚᱸᱭ ᱵᱮᱵᱚᱦᱟᱨ ᱫᱟᱲᱮᱭᱟᱜᱼᱟ, ᱵᱟᱹᱲᱤᱡ ᱞᱟᱹᱜᱤᱫ ᱦᱚᱸᱭ ᱵᱮᱵᱚᱦᱟᱨ ᱫᱟᱲᱮᱭᱟᱜᱼᱟ᱾ ᱢᱮᱱᱠᱷᱟᱱ ᱵᱷᱩᱛ ᱠᱚ ᱥᱮ ᱵᱟᱹᱲᱤᱡ ᱡᱤᱣ ᱠᱚ, ᱩᱱᱠᱩᱣᱟᱜ ᱫᱟᱲᱮ ᱫᱚ ᱮᱠᱮᱱ ᱵᱟᱹᱲᱤᱡ ᱠᱟᱹᱢᱤ ᱜᱮ ᱟᱹᱜᱩᱭᱟ᱾ ᱟᱨ ᱚᱱᱟ ᱛᱮᱜᱮ ᱩᱱᱠᱩ ᱫᱚ ᱵᱟᱹᱲᱤᱡ ᱡᱤᱣ ᱠᱚ ᱢᱮᱛᱟ ᱠᱚ ᱠᱟᱱᱟ᱾ ᱤᱥᱥᱚᱨ ᱨᱮᱱ ᱵᱟᱹᱭᱨᱤ ᱥᱚᱭᱛᱟᱱ ᱟᱨ ᱥᱚᱭᱛᱟᱱ ᱨᱮᱱ ᱛᱤᱱᱟᱹᱜ ᱫᱩᱛ ᱠᱚ ᱢᱮᱱᱟᱜ ᱠᱚ, ᱩᱱᱠᱩ ᱡᱚᱛᱚ ᱫᱚ ᱵᱟᱹᱲᱤᱡᱟᱜ ᱠᱚ ᱠᱟᱹᱢᱤᱭᱟ᱾ ᱪᱮᱫ ᱞᱮᱠᱟᱛᱮ ᱤᱥᱥᱚᱨᱟᱜ ᱥᱤᱨᱡᱚᱱ ᱠᱚ ᱱᱚᱥᱴᱚᱭ ᱟᱨ ᱪᱮᱫ ᱞᱮᱠᱟᱛᱮ ᱤᱥᱥᱚᱨᱟᱜ ᱠᱟᱹᱢᱤ ᱠᱚ ᱵᱟᱹᱲᱤᱡ, ᱚᱱᱟ ᱨᱮᱱᱟᱜ ᱠᱚ ᱠᱩᱨᱩᱢᱩᱴᱩᱭᱟ᱾ ᱟᱨ ᱤᱥᱥᱚᱨᱟᱜ ᱥᱤᱨᱡᱚᱱ ᱨᱮᱱ ᱡᱚᱛᱚ ᱠᱷᱚᱡ ᱥᱚᱨᱚᱥ ᱥᱤᱨᱡᱚᱱ ᱫᱚ ᱟᱵᱚ ᱢᱟᱱᱣᱟ ᱠᱟᱱᱟ ᱵᱚᱱ᱾ ᱟᱨ ᱚᱱᱟ ᱛᱮᱜᱮ ᱵᱟᱹᱲᱤᱡ ᱡᱤᱣ ᱫᱚ ᱡᱚᱛᱚ ᱠᱷᱚᱱ ᱵᱟᱹᱲᱛᱤ ᱫᱚ ᱟᱵᱚ ᱢᱟᱱᱣᱟ ᱪᱮᱫ ᱞᱮᱠᱟ ᱛᱮᱠᱚ ᱵᱟᱹᱲᱤᱡ ᱵᱚᱱᱟ, ᱚᱱᱟ ᱵᱟᱹᱲᱤᱡ ᱠᱟᱹᱢᱤ ᱵᱷᱮᱫ ᱨᱮᱠᱚ ᱛᱟᱦᱮᱱᱟ᱾ ᱡᱮᱞᱮᱠᱟ ᱵᱚᱱ ᱢᱮᱱ ᱠᱮᱭᱟ, ᱵᱟᱹᱲᱤᱡ ᱠᱟᱹᱢᱤ, ᱵᱟᱹᱲᱤᱡ ᱡᱤᱣᱟᱜ ᱪᱮᱫ ᱠᱚ ᱢᱤᱫ ᱵᱟᱨ ᱠᱟᱹᱢᱤ ᱦᱩᱭ ᱫᱟᱲᱮᱭᱟᱜᱼᱟ? ᱨᱩᱣᱟᱹ ᱦᱟᱹᱥᱩ, ᱨᱩᱣᱟᱹ ᱦᱟᱹᱥᱩ, ᱟᱭᱢᱟ ᱨᱚᱠᱚᱢᱟᱜ ᱨᱩᱣᱟᱹ ᱦᱟᱹᱥᱩ ᱠᱚ ᱟᱹᱜᱩ ᱫᱟᱲᱮᱭᱟᱜᱼᱟ ᱟᱵᱚᱣᱟᱜ ᱡᱤᱵᱚᱱ ᱨᱮ᱾ ᱟᱨ ᱱᱤᱭᱟᱹ ᱠᱷᱚᱡ ᱞᱟᱦᱟᱨᱮ ᱱᱚᱣᱟᱧ ᱞᱟᱹᱭ ᱞᱮᱫ ᱛᱟᱵᱚᱱᱟ, ᱥᱮ ᱵᱚᱱ ᱜᱟᱞᱢᱟᱨᱟᱣ ᱞᱮᱫᱟ ᱡᱮ ᱪᱮᱠᱟ ᱥᱟᱹᱨᱤᱜᱮ ᱵᱷᱩᱛ ᱢᱮᱱᱟᱜ ᱠᱚᱣᱟ᱾ ᱟᱨ ᱚᱱᱟᱨᱮ ᱵᱟᱭᱵᱮᱞ ᱫᱚ ᱟᱹᱰᱤ ᱯᱩᱥᱴᱟᱹᱣ ᱛᱮᱭ ᱥᱟᱯᱳᱨᱴ ᱮᱫᱟ ᱡᱮ ᱦᱮᱸ, ᱥᱚᱭᱛᱟᱱ ᱟᱨ ᱩᱱᱤ ᱨᱮᱱ ᱫᱩᱛ ᱠᱚ, ᱩᱱᱠᱩ ᱫᱚᱠᱚ ᱵᱟᱹᱲᱤᱡ ᱡᱤᱣ ᱠᱟᱱᱟ ᱟᱨ ᱩᱱᱠᱩᱣᱟᱜ ᱠᱟᱹᱢᱤ ᱫᱚ ᱵᱟᱹᱲᱤᱡ ᱠᱟᱹᱢᱤ ᱠᱟᱱᱟ᱾ ᱱᱚᱣᱟ ᱫᱷᱟᱹᱨᱛᱤ ᱨᱮ ᱵᱟᱹᱲᱤᱡᱟᱜ ᱫᱚ ᱠᱟᱹᱭ ᱠᱟᱨᱚᱱ ᱛᱮ ᱦᱮᱡ ᱮᱱᱟ᱾ ᱥᱚᱭᱛᱟᱱ ᱛᱤᱨᱮ ᱟᱫᱚᱢ ᱟᱨ ᱦᱟᱣᱟ ᱥᱮ ᱟᱹᱜᱤᱞ ᱜᱚ ᱵᱟᱵᱟ, ᱟᱵᱚ ᱦᱚᱲ ᱦᱚᱯᱚᱱ ᱫᱚᱵᱚᱱ ᱢᱮᱱᱟ ᱯᱤᱞᱪᱩ ᱦᱟᱲᱟᱢ ᱯᱤᱞᱪᱩ ᱵᱩᱲᱦᱤ, ᱛᱤᱨᱮ ᱩᱱᱠᱤᱱ ᱠᱟᱹᱭ ᱨᱮ ᱧᱩᱨᱦᱟᱹ ᱠᱮᱫ ᱠᱤᱱᱟ, ᱩᱱᱠᱤᱱ ᱠᱟᱹᱭ ᱨᱮ ᱧᱩᱨᱦᱟᱹ ᱠᱮᱫ ᱠᱤᱱ ᱠᱟᱨᱚᱱ ᱛᱮ ᱢᱟᱱᱣᱟ ᱠᱚᱣᱟᱜ ᱡᱤᱵᱚᱱ ᱨᱮᱫᱚ ᱟᱭᱢᱟ ᱨᱚᱠᱚᱢᱟᱜ ᱵᱟᱹᱲᱤᱡᱟᱜ ᱦᱮᱡ ᱮᱱᱟ᱾ ᱛᱚᱵᱮ ᱛᱤᱱᱟᱹᱜ ᱵᱟᱹᱲᱤᱡᱟᱜ ᱨᱮᱱᱟᱜ ᱮᱛᱚᱦᱚᱵ ᱫᱚ ᱥᱚᱭᱛᱟᱱ ᱟᱨ ᱩᱱᱤ ᱨᱮᱱ ᱫᱩᱛ ᱠᱚ, ᱵᱟᱹᱲᱤᱡ ᱡᱤᱣ ᱠᱚ ᱠᱷᱚᱱ ᱦᱮᱡ ᱟᱠᱟᱱᱟ᱾ ᱨᱩᱣᱟᱹ ᱦᱟᱹᱥᱩ, ᱟᱹᱰᱤ ᱩᱛᱟᱹᱨ ᱨᱩᱣᱟᱹ ᱦᱟᱹᱥᱩ, ᱤᱱ ᱡᱮᱱᱟᱨᱮᱞ ᱦᱚᱸ ᱨᱩᱣᱟᱹ ᱦᱟᱹᱥᱩ ᱫᱚ ᱠᱟᱹᱭ ᱠᱟᱨᱚᱱ ᱛᱮᱜᱮ ᱦᱮᱡ ᱟᱠᱟᱱᱟ᱾ ᱟᱨ ᱟᱹᱰᱤ ᱩᱛᱟᱹᱨ ᱨᱩᱣᱟᱹ ᱦᱟᱹᱥᱩ ᱫᱚ ᱱᱤᱛ ᱦᱚᱸ ᱵᱟᱹᱲᱤᱡ ᱡᱤᱣᱟᱜ ᱠᱚ ᱠᱟᱨᱚᱱ ᱛᱮ ᱟᱵᱚ ᱢᱟᱱᱣᱟ ᱠᱚᱨᱮ ᱨᱩᱣᱟᱹ ᱦᱟᱹᱥᱩ ᱛᱟᱦᱮᱱ ᱠᱟᱱᱟ᱾ ᱨᱮᱸᱜᱮᱡ ᱛᱮᱛᱟᱝ, ᱟᱹᱰᱤ ᱨᱚᱠᱚᱢᱟᱜ ᱨᱮᱸᱜᱮᱡ ᱛᱮᱛᱟᱝ ᱟᱵᱚᱨᱮ ᱛᱟᱦᱮᱱᱟ᱾ ᱟᱭᱢᱟ ᱨᱚᱠᱚᱢᱟᱜ ᱠᱷᱟᱴᱟᱜ ᱟᱵᱚᱱ, ᱢᱮᱦᱱᱚᱛ ᱟᱵᱚᱱ, ᱢᱮᱱᱠᱷᱟᱱ ᱮᱱ ᱨᱮᱦᱚᱸ ᱟᱵᱚ ᱞᱟᱦᱟᱱᱛᱤ ᱥᱮᱫ ᱵᱟᱵᱚᱱ ᱞᱟᱦᱟ ᱪᱟᱞᱟᱣ ᱫᱟᱲᱮᱭᱟᱜ ᱠᱟᱱᱟ᱾ ᱵᱟᱹᱲᱤᱡ ᱡᱤᱣᱟᱜ ᱯᱨᱚᱵᱷᱟᱣ, ᱵᱟᱹᱲᱤᱡ ᱡᱤᱣᱟᱜ ᱯᱨᱚᱵᱷᱟᱣ ᱟᱹᱰᱤ ᱟᱭᱢᱟ ᱨᱚᱠᱚᱢᱟᱜ ᱞᱟᱹᱲᱦᱟᱹᱭ ᱡᱷᱚᱜᱽᱲᱟ ᱨᱮᱵᱚᱱ ᱧᱮᱞ ᱫᱟᱲᱮᱭᱟᱜ ᱠᱟᱱᱟ᱾ ᱪᱮᱫ ᱞᱮᱠᱟᱛᱮ ᱢᱟᱱᱣᱟ ᱠᱚ ᱛᱟᱞᱟᱨᱮ ᱵᱮᱥᱩᱞᱩᱠᱟᱜ ᱮ ᱟᱹᱜᱩᱭᱟ, ᱪᱮᱫ ᱞᱮᱠᱟᱛᱮ ᱢᱟᱱᱣᱟ ᱠᱚ ᱛᱟᱞᱟᱨᱮ ᱵᱟᱹᱲᱤᱡᱟᱜ ᱮ ᱟᱹᱜᱩᱭᱟ, ᱞᱟᱹᱲᱦᱟᱹᱭ ᱡᱷᱚᱜᱽᱲᱟ, ᱡᱩᱨᱤ ᱯᱟᱹᱨᱤ ᱛᱟᱞᱟᱨᱮ ᱞᱟᱹᱲᱦᱟᱹᱭ ᱡᱷᱚᱜᱽᱲᱟ, ᱟᱨ ᱵᱚᱭᱦᱟ ᱵᱚᱭᱦᱟ ᱨᱮ ᱞᱟᱹᱲᱦᱟᱹᱭ, ᱟᱨ ᱟᱭᱢᱟ ᱨᱚᱠᱚᱢᱟᱜ ᱵᱮᱱᱮ ᱵᱟᱹᱭᱨᱤ᱾ ᱱᱚᱣᱟ ᱛᱤᱱᱟᱹᱜ ᱵᱮᱱᱮ ᱵᱟᱹᱭᱨᱤ ᱵᱟᱹᱲᱤᱡᱟᱜ ᱠᱚ, ᱱᱚᱣᱟ ᱫᱚ ᱥᱚᱭᱛᱟᱱ ᱟᱨ ᱩᱱᱤ ᱨᱮᱱ ᱫᱩᱛ ᱥᱮᱡ ᱠᱷᱚᱡ ᱠᱟᱱᱟ᱾ ᱡᱟᱦᱟᱸ ᱛᱤᱱᱟᱹᱜ ᱜᱮ ᱵᱟᱹᱲᱤᱡᱟᱜ ᱡᱤᱱᱤᱥ ᱵᱚᱱ ᱧᱮᱞ ᱮᱫᱟ ᱟᱨ ᱮᱢᱟᱱ ᱛᱮᱭᱟᱜ ᱵᱮᱥᱩᱞᱩᱠᱟᱜ ᱠᱚ, ᱡᱟᱦᱟᱸ ᱛᱤᱱᱟᱹᱜ ᱜᱮ ᱱᱚᱝᱠᱟᱱᱟᱜ ᱵᱟᱹᱲᱤᱡᱟᱜ ᱡᱤᱱᱤᱥ ᱚᱠᱟᱴᱟᱜ ᱛᱮ ᱢᱟᱱᱣᱟ ᱠᱚ ᱵᱟᱹᱲᱤᱡ ᱥᱮᱫ ᱮ ᱤᱫᱤᱭᱮᱫ ᱠᱚ, ᱢᱟᱱᱣᱟ ᱠᱚ ᱛᱟᱞᱟᱨᱮ ᱵᱟᱹᱲᱤᱡᱟᱜ ᱦᱩᱭᱩᱜ ᱠᱟᱱ, ᱜᱚᱡ ᱜᱚᱯᱚᱡ, ᱟᱭᱢᱟ ᱨᱚᱠᱚᱢᱟᱜ ᱵᱟᱹᱲᱤᱡ ᱠᱟᱹᱢᱤ ᱠᱚ, ᱱᱚᱣᱟ ᱨᱮᱱᱟᱝ ᱡᱟᱹᱲ, ᱱᱚᱣᱟ ᱨᱮᱱᱟᱝ ᱟᱥᱚᱞ ᱠᱟᱨᱚᱱ ᱫᱚ ᱥᱚᱭᱛᱟᱱ ᱟᱨ ᱩᱱᱤ ᱨᱮᱱ ᱫᱩᱛ ᱠᱚ ᱠᱟᱱᱟ ᱠᱚ᱾ ᱱᱚᱣᱟ ᱫᱚ ᱟᱹᱰᱤ ᱛᱮᱫ ᱟᱹᱰᱤ ᱯᱩᱥᱴᱟᱹᱣ ᱛᱮ ᱱᱚᱰᱮ ᱵᱚᱱ ᱧᱮᱞ ᱧᱟᱢᱮᱫ ᱠᱟᱱᱟ᱾ ᱟᱭᱢᱟ ᱦᱚᱲ ᱱᱤᱛᱚᱜ ᱯᱟᱥᱮᱡ ᱠᱚ ᱢᱮᱱᱟ, ᱱᱤᱛ ᱥᱟᱭᱮᱱᱥ ᱡᱟᱢᱟᱱᱟ ᱨᱮ ᱱᱚᱣᱟ ᱠᱚᱨᱮ ᱫᱚ ᱪᱤᱠᱟᱛᱮ, ᱪᱮᱫᱟᱜ ᱵᱚᱱ ᱯᱟᱹᱛᱭᱟᱹᱜ ᱠᱟᱱᱟ? ᱢᱮᱱᱠᱷᱟᱱ ᱥᱟᱹᱨᱤᱭᱟᱜ ᱠᱟᱛᱷᱟ ᱫᱚ ᱱᱚᱣᱟ ᱠᱟᱱᱟ, ᱡᱟᱦᱟᱸ ᱛᱤᱱᱟᱹᱜ ᱥᱟᱭᱮᱱᱥ ᱡᱟᱢᱟᱱᱟ ᱠᱟᱱ ᱟᱨ ᱡᱟᱦᱟᱱ ᱡᱟᱢᱟᱱᱟ ᱠᱟᱱ, ᱤᱥᱥᱚᱨ ᱫᱚ ᱢᱮᱱᱟᱭ ᱜᱮᱭᱟ, ᱟᱵᱚᱨᱮᱱ ᱥᱤᱥᱤᱨᱡᱟᱹᱣᱤᱡ ᱫᱚ ᱢᱮᱱᱟᱭ ᱜᱮᱭᱟ, ᱡᱟᱦᱟᱸᱭ ᱫᱚ ᱱᱚᱣᱟ ᱫᱷᱟᱹᱨᱛᱤ ᱨᱮᱭ ᱵᱮᱱᱟᱣ ᱟᱠᱟᱫ᱾ ᱪᱟᱦᱮ ᱫᱚ ᱥᱟᱭᱮᱱᱥ ᱫᱚ ᱡᱟᱦᱟᱱᱟᱜ ᱠᱚ ᱢᱮᱱ ᱟᱨ ᱡᱟᱦᱟᱸ ᱜᱮᱠᱚ ᱢᱮᱱ, ᱢᱮᱱᱠᱷᱟᱱ ᱮᱱ ᱨᱮᱦᱚᱸ ᱱᱚᱣᱟ ᱫᱚ ᱟᱹᱰᱤ ᱯᱩᱥᱴᱟᱹᱣ ᱜᱮᱭᱟ, ᱤᱛᱤᱦᱟᱥ ᱨᱮ ᱱᱚᱣᱟ ᱫᱚ ᱟᱹᱰᱤ ᱛᱮᱫ ᱟᱹᱰᱤ ᱯᱩᱥᱴᱟᱹᱣ ᱜᱮᱭᱟ᱾ ᱟᱭᱢᱟ ᱨᱚᱠᱚᱢᱟᱜ ᱯᱨᱚᱢᱟᱱ ᱢᱮᱱᱟᱜᱼᱟ ᱡᱮ ᱢᱤᱫᱴᱮᱡ ᱥᱤᱥᱤᱨᱡᱟᱹᱣᱤᱡ ᱫᱚ ᱱᱚᱣᱟ ᱫᱷᱟᱹᱨᱛᱤ ᱥᱤᱨᱡᱟᱹᱣ ᱟᱠᱟᱫᱟ᱾ ᱟᱨ ᱪᱮᱫ ᱞᱮᱠᱟ ᱢᱤᱫᱴᱮᱡ ᱥᱤᱥᱤᱨᱡᱟᱹᱣᱤᱡ ᱢᱮᱱᱟᱭ, ᱚᱠᱚᱭ ᱫᱚ ᱵᱷᱟᱜᱮ ᱜᱮ, ᱚᱠᱚᱭ ᱫᱚ ᱡᱚᱛᱚᱣᱟᱜ ᱮ ᱥᱤᱨᱡᱟᱹᱣ ᱟᱠᱟᱫ, ᱚᱱᱠᱟ ᱜᱮ ᱥᱚᱭᱛᱟᱱ ᱢᱮᱱᱟᱭᱟ, ᱚᱠᱚᱭ ᱫᱚ ᱤᱥᱥᱚᱨ ᱨᱮᱱ ᱵᱟᱹᱭᱨᱤ ᱠᱟᱱᱟᱭ ᱟᱨ ᱡᱚᱛᱚ ᱡᱟᱹᱱᱤᱡ ᱵᱟᱹᱲᱤᱡ ᱥᱮᱫ ᱮ ᱤᱫᱤᱭᱟ᱾ ᱛᱚᱵᱮ ᱱᱚᱰᱮ ᱵᱚᱱ ᱧᱮᱞ ᱮᱫᱟ, ᱱᱩᱭ ᱢᱤᱫᱴᱮᱱ ᱦᱚᱲ ᱫᱚ ᱜᱩᱝᱜᱟᱹ ᱜᱮᱭ ᱛᱟᱦᱮᱸ ᱠᱟᱱᱟ᱾ ᱪᱮᱫᱟᱜ ᱜᱩᱝᱜᱟᱹ ᱜᱮᱭ ᱛᱟᱦᱮᱸ ᱠᱟᱱᱟ? ᱮᱱᱛᱮ ᱵᱟᱹᱲᱤᱡ ᱡᱤᱣᱟᱜ ᱫᱟᱲᱮ ᱩᱱᱤ ᱪᱮᱛᱟᱱ ᱨᱮ ᱫᱮᱡ ᱟᱠᱟᱱ ᱛᱟᱦᱮᱸ ᱠᱟᱱᱟ, ᱦᱮᱡ ᱟᱠᱟᱱ ᱛᱟᱦᱮᱸ ᱠᱟᱱᱟ᱾ ᱟᱨ ᱚᱱᱠᱟ ᱞᱮᱠᱟᱛᱮ ᱩᱱᱤ ᱫᱚ ᱜᱩᱝᱜᱟᱹ ᱜᱮᱭ ᱛᱟᱦᱮᱸ ᱠᱟᱱᱟ᱾ ᱢᱮᱱᱠᱷᱟᱱ ᱛᱤᱨᱮ ᱯᱨᱚᱵᱷᱩ ᱡᱤᱥᱩ ᱢᱟᱹᱥᱤ ᱩᱱᱤ ᱜᱩᱝᱜᱟᱹ ᱵᱟᱹᱲᱤᱡ ᱵᱷᱩᱛ ᱡᱤᱣ ᱩᱱᱤ ᱠᱷᱚᱱᱮ ᱩᱰᱩᱠ ᱠᱮᱫᱮᱭᱟ, ᱤᱱᱟᱹ ᱛᱟᱭᱚᱢ ᱩᱱᱤ ᱫᱚ ᱨᱚᱨᱚᱲᱮ ᱮᱦᱚᱵ ᱮᱱᱟ᱾ ᱟᱹᱰᱤ ᱩᱛᱟᱹᱨᱟᱜ ᱱᱚᱝᱠᱟᱱ ᱡᱤᱱᱤᱥ ᱟᱵᱚᱣᱟᱜ ᱡᱤᱵᱚᱱ ᱨᱮ ᱚᱠᱟᱴᱟᱜ ᱵᱟᱹᱲᱤᱡᱟᱜ ᱠᱚ ᱢᱮᱱᱟᱜ, ᱪᱮᱫ ᱞᱮᱠᱟ ᱱᱚᱰᱮ ᱢᱮᱱ ᱠᱮᱫ, ᱨᱩᱣᱟᱹ ᱦᱟᱹᱥᱩ, ᱨᱮᱸᱜᱮᱡ ᱛᱮᱛᱟᱝ, ᱞᱟᱹᱲᱦᱟᱹᱭ ᱡᱷᱚᱜᱽᱲᱟ, ᱟᱨ ᱮᱢᱟᱱ ᱛᱮᱭᱟᱜ ᱵᱮᱥᱩᱞᱩᱠᱟᱜ ᱠᱚ, ᱧᱩ ᱵᱩᱞᱩᱜ, ᱟᱨ ᱟᱭᱢᱟ ᱨᱚᱠᱚᱢᱟᱜ ᱮᱰᱤᱠᱥᱚᱱ ᱠᱚ ᱢᱮᱱᱟᱜ᱾ ᱱᱚᱣᱟ ᱫᱚ ᱪᱮᱫ ᱠᱟᱨᱚᱱ ᱛᱮ ᱦᱩᱭᱩᱜ ᱠᱟᱱᱟ? ᱱᱚᱣᱟ ᱫᱚ ᱥᱚᱭᱛᱟᱱ ᱟᱨ ᱩᱱᱤᱭᱟᱜ ᱵᱟᱹᱲᱤᱡ ᱯᱨᱚᱵᱷᱟᱣ ᱠᱟᱨᱚᱱ ᱛᱮ ᱦᱩᱭᱩᱜ ᱠᱟᱱᱟ᱾ ᱢᱮᱱᱠᱷᱟᱱ ᱟᱹᱰᱤ ᱛᱮᱫ ᱟᱹᱰᱤ ᱨᱟᱹᱥᱠᱟᱹ ᱨᱮᱱᱟᱜ ᱠᱟᱛᱷᱟ ᱱᱚᱣᱟ ᱠᱟᱱᱟ ᱡᱮ ᱯᱨᱚᱵᱷᱩ ᱡᱤᱥᱩ ᱢᱟᱹᱥᱤ ᱫᱚ ᱵᱷᱩᱛ ᱠᱚ ᱪᱮᱛᱟᱱ ᱨᱮ ᱢᱤᱫᱴᱮᱡ ᱮᱠᱛᱤᱭᱟᱹᱨᱤ ᱢᱮᱱᱟᱜ ᱛᱟᱭᱟ᱾ ᱤᱥᱥᱚᱨ ᱵᱟᱵᱟ ᱫᱚ ᱵᱷᱩᱛ ᱠᱚ ᱪᱮᱛᱟᱱ ᱨᱮ ᱢᱤᱫᱴᱮᱡ ᱫᱟᱲᱮ ᱢᱮᱱᱟᱜ ᱛᱟᱭᱟ᱾ ᱛᱚᱵᱮ ᱱᱚᱰᱮ ᱵᱚᱱ ᱧᱮᱞ ᱮᱫᱟ, ᱵᱟᱹᱲᱤᱡ ᱡᱤᱣᱟᱜ ᱫᱟᱲᱮ ᱢᱮᱱᱟᱜᱼᱟ, ᱢᱮᱱᱠᱷᱟᱱ ᱵᱟᱹᱲᱤᱡ ᱡᱤᱣ ᱪᱮᱛᱟᱱ ᱨᱮ ᱤᱥᱥᱚᱨᱟᱜ ᱫᱟᱲᱮ ᱢᱮᱱᱟᱜᱼᱟ᱾ ᱛᱚᱵᱮ ᱛᱤᱦᱤᱧ ᱡᱩᱫᱤ ᱟᱵᱚ ᱵᱟᱹᱲᱤᱡ ᱡᱤᱣ ᱠᱟᱨᱚᱱ ᱛᱮ ᱟᱵᱚᱣᱟᱜ ᱡᱤᱵᱚᱱ ᱢᱩᱥᱠᱤᱞ ᱨᱮ ᱛᱮᱦᱮᱧ ᱢᱮᱱᱟᱜ, ᱨᱩᱣᱟᱹ ᱦᱟᱹᱥᱩ ᱨᱮ, ᱨᱮᱸᱜᱮᱡ ᱛᱮᱛᱟᱝ ᱨᱮ, ᱧᱩ ᱵᱩᱞᱩᱜ ᱨᱮ, ᱞᱟᱹᱲᱦᱟᱹᱭ ᱡᱷᱚᱜᱽᱲᱟ ᱨᱮ, ᱟᱨ ᱟᱭᱢᱟ ᱨᱚᱠᱚᱢᱟᱜ ᱵᱟᱹᱲᱤᱡ ᱨᱮ ᱢᱮᱱᱟᱜ, ᱵᱟᱹᱲᱤᱡ ᱡᱤᱣ ᱠᱚᱣᱟᱜ ᱯᱨᱚᱵᱷᱟᱣ ᱠᱟᱨᱚᱱ ᱛᱮ, ᱛᱚᱵᱮ ᱚᱱᱟ ᱠᱷᱚᱱ ᱫᱚ ᱤᱥᱥᱚᱨ ᱟᱨ ᱩᱱᱤᱭᱟᱜ ᱫᱟᱲᱮ ᱵᱟᱧᱪᱟᱣ ᱫᱟᱲᱮᱭᱟᱵᱚᱱᱟ᱾ ᱪᱮᱫ ᱞᱮᱠᱟ ᱞᱟᱦᱟ ᱥᱮᱫ ᱵᱚᱱ ᱧᱮᱞ ᱞᱮᱠᱷᱟᱱ, ᱱᱚᱰᱮ ᱢᱮᱱᱫᱟ, ᱢᱮᱱᱠᱷᱟᱱ ᱟᱫᱚᱢ ᱠᱚᱫᱚ ᱠᱚ ᱢᱮᱱ ᱠᱮᱫᱟ, ᱵᱷᱩᱛ ᱠᱚᱨᱮᱱ ᱥᱚᱨᱫᱟᱨ ᱵᱮᱞᱥᱮᱵᱩᱞ ᱦᱚᱛᱮᱛᱮ ᱩᱱᱤ ᱫᱚ ᱵᱷᱩᱛ ᱠᱚᱭ ᱩᱰᱩᱠ ᱜᱤᱰᱤᱭᱮᱫ ᱠᱚᱣᱟ᱾ ᱡᱟᱦᱟᱸᱭ ᱯᱨᱚᱵᱷᱩ ᱡᱤᱥᱩ ᱢᱟᱹᱥᱤ ᱵᱟᱠᱚ ᱠᱩᱥᱤᱭᱟᱭ ᱠᱟᱱ ᱛᱟᱦᱮᱸ ᱠᱟᱱ ᱛᱟᱦᱮᱸᱫ ᱩᱱ ᱡᱚᱠᱷᱮᱡ, ᱡᱟᱦᱟᱸᱭ ᱩᱱᱤᱭᱟᱜ ᱠᱟᱹᱢᱤ ᱵᱟᱠᱚ ᱠᱩᱥᱤᱭᱟᱜ ᱠᱟᱱ ᱛᱟᱦᱮᱸᱫ, ᱡᱟᱦᱟᱸᱭ ᱩᱱᱤᱭᱟᱜ ᱠᱟᱹᱢᱤ ᱧᱮᱞ ᱠᱟᱛᱮ ᱠᱚ ᱦᱤᱥᱠᱟᱹᱜ ᱠᱟᱱ ᱛᱟᱦᱮᱸ ᱠᱟᱱ, ᱩᱱᱠᱩ ᱦᱚᱲ ᱫᱚᱠᱚ ᱢᱮᱱ ᱠᱮᱫᱟ, ᱱᱩᱭ ᱫᱚ ᱤᱥᱥᱚᱨᱟᱜ ᱫᱟᱲᱮ ᱛᱮᱫᱚ ᱵᱷᱩᱛ ᱫᱚ ᱵᱟᱭ ᱩᱰᱩᱠ ᱟᱠᱟᱫ ᱠᱚᱣᱟ᱾ ᱱᱩᱭ ᱫᱚ ᱥᱚᱭᱛᱟᱱ ᱨᱮᱱ ᱢᱤᱫᱴᱮᱱ ᱢᱩᱠᱷᱤᱭᱟᱹ ᱡᱟᱦᱟᱸᱭᱟᱜ ᱧᱩᱛᱩᱢ ᱫᱚ ᱚᱱᱟ ᱡᱟᱢᱟᱱᱟ ᱨᱮ, ᱩᱱ ᱡᱚᱠᱷᱮᱡ ᱛᱟᱦᱮᱸ ᱠᱟᱱᱟ, ᱩᱱ ᱡᱚᱠᱷᱮᱡ ᱚᱱᱟ ᱪᱷᱮᱛᱨᱚ ᱨᱮ ᱵᱤᱞᱥᱮᱵᱩᱞ ᱢᱮᱱ ᱠᱟᱛᱮ ᱠᱚ ᱢᱮᱱᱮᱫ ᱠᱟᱱ ᱛᱟᱦᱮᱸ ᱠᱟᱱᱟ᱾ ᱟᱨ ᱱᱩᱠᱩ ᱦᱚᱲ ᱫᱚᱠᱚ ᱢᱮᱱ ᱠᱮᱫᱟ, "ᱵᱟᱝ, ᱵᱟᱝ, ᱱᱩᱭ ᱫᱚ ᱤᱥᱚᱨᱟᱜ ᱫᱟᱲᱮ ᱛᱮᱫᱚ ᱵᱟᱭ ᱩᱰᱩᱠᱮᱫ ᱠᱚᱣᱟ᱾ ᱚᱠᱚᱭᱟᱜ ᱫᱟᱲᱮ ᱛᱮ ᱩᱰᱩᱠᱮᱫ ᱠᱚᱣᱟ? ᱱᱩᱭ ᱵᱮᱞᱥᱮᱵᱩᱞᱟᱜ ᱫᱟᱲᱮ ᱛᱮᱭ ᱩᱰᱩᱠᱮᱫ ᱠᱚᱣᱟ᱾" ᱟᱨ ᱮᱴᱟᱜ ᱦᱚᱲ ᱠᱚᱫᱚ ᱡᱤᱥᱩ ᱵᱤᱰᱟᱹᱣᱤ ᱞᱟᱹᱜᱤᱫ ᱥᱮᱨᱢᱟ ᱠᱷᱚᱱ ᱢᱤᱫᱴᱮᱡ ᱪᱤᱱᱦᱟᱹ ᱩᱫᱩᱜ ᱟᱠᱚ ᱞᱟᱹᱜᱤᱫ ᱠᱚ ᱢᱮᱛᱟ ᱫᱮᱭᱟ᱾ ᱩᱱᱤ ᱫᱚ ᱦᱟᱦᱟᱲᱟ ᱠᱟᱹᱢᱤᱭ ᱠᱟᱹᱢᱤ ᱠᱮᱫᱟ, ᱵᱷᱩᱛ ᱮ ᱞᱟᱜᱟᱭᱮᱫ ᱠᱚᱣᱟ, ᱵᱷᱩᱛ ᱮ ᱩᱰᱩᱠᱮᱫ ᱠᱚᱣᱟ, ᱮᱱ ᱨᱮᱦᱚᱸ ᱵᱟᱠᱚ ᱯᱟᱹᱛᱭᱟᱹᱜ ᱠᱟᱱᱟ᱾ ᱟᱨ ᱩᱱᱠᱩ ᱠᱚ ᱢᱮᱱ ᱮᱫᱟ ᱡᱮ, "ᱟᱢ ᱫᱚ ᱵᱷᱩᱛ ᱫᱚ ᱤᱥᱚᱨᱟᱜ ᱫᱟᱲᱮ ᱛᱮᱫᱚ ᱵᱟᱝ, ᱵᱮᱞᱥᱮᱵᱩᱞᱟᱜ ᱫᱟᱲᱮ ᱛᱮᱢ ᱩᱰᱩᱠᱮᱫ ᱠᱚᱣᱟ, ᱥᱮ ᱥᱚᱭᱛᱟᱱᱟᱜ ᱫᱟᱲᱮ ᱛᱮᱜᱮᱢ ᱩᱰᱩᱠᱮᱫ ᱠᱚᱣᱟ᱾ ᱵᱟᱹᱲᱤᱡ ᱡᱤᱣ ᱠᱚ ᱥᱚᱭᱛᱟᱱᱟᱜ ᱫᱟᱲᱮ ᱛᱮᱢ ᱩᱰᱩᱠᱮᱫ ᱠᱚᱣᱟ᱾" ᱱᱚᱣᱟ ᱩᱱᱤ ᱨᱮ ᱢᱤᱫᱴᱮᱡ ᱤᱞᱡᱟᱢ ᱠᱚ ᱞᱟᱜᱟᱣ ᱠᱮᱫᱟ᱾ ᱟᱨ ᱚᱱᱟ ᱥᱟᱶ ᱥᱟᱶᱛᱮ ᱱᱚᱣᱟ ᱦᱚᱸᱠᱚ ᱠᱩᱞᱤ ᱠᱮᱫᱮᱭᱟ, "ᱥᱮᱨᱢᱟ ᱠᱷᱚᱱ ᱢᱤᱫᱴᱮᱡ ᱪᱤᱱᱦᱟᱹ ᱩᱫᱩᱜ ᱟᱞᱮᱢ᱾" ᱛᱚᱵᱮ ᱞᱟᱦᱟ ᱥᱮᱫ ᱡᱩᱫᱤ ᱵᱚᱱ ᱧᱮᱞ ᱞᱮᱠᱷᱟᱡ, ᱢᱮᱱᱠᱷᱟᱡ ᱩᱱᱤ ᱫᱚ, ᱚᱨᱛᱷᱟᱛ ᱯᱨᱚᱵᱷᱩ ᱡᱤᱥᱩ ᱢᱟᱹᱥᱤ ᱫᱚ ᱩᱱᱠᱩᱣᱟᱜ ᱢᱚᱱ ᱨᱮᱭᱟᱜ ᱠᱟᱛᱷᱟᱭ ᱵᱩᱡᱷᱟᱹᱣ ᱠᱮᱫ ᱛᱟᱠᱚ ᱠᱷᱟᱱᱮ ᱢᱮᱛᱟᱫ ᱠᱚᱣᱟ, "ᱚᱠᱟᱴᱟᱜ ᱨᱟᱡᱚᱥᱴᱤ ᱟᱡ ᱛᱟᱞᱟᱨᱮ ᱦᱟᱹᱴᱤᱧᱚᱜ, ᱚᱱᱟ ᱫᱚ ᱢᱟᱨᱟᱣᱚᱜᱼᱟ, ᱟᱨ ᱚᱱᱟᱛᱮ ᱨᱟᱡᱚᱥᱴᱤ ᱨᱮᱭᱟᱜ ᱜᱷᱟᱨᱚᱸᱡᱽ ᱠᱚᱫᱚ ᱦᱟᱹᱴᱤᱧᱚᱜᱼᱟ᱾ ᱥᱚᱭᱛᱟᱱ ᱦᱚᱸ ᱟᱡ ᱵᱤᱨᱩᱫᱽ ᱨᱮᱭ ᱛᱤᱸᱜᱩᱱ ᱠᱷᱟᱱ, ᱮᱸᱰᱮᱠᱷᱟᱱ ᱨᱟᱡᱚᱥᱴᱤ ᱫᱚ ᱪᱮᱠᱟᱛᱮ ᱴᱤᱠᱟᱹᱣ ᱛᱟᱦᱮᱱ ᱛᱟᱭᱟ? ᱟᱯᱮ ᱯᱮ ᱢᱮᱱ ᱮᱫᱟ, 'ᱵᱮᱞᱥᱮᱵᱩᱞ ᱦᱚᱛᱮᱛᱮ ᱵᱷᱩᱛ ᱠᱚᱧ ᱩᱰᱩᱠ ᱜᱤᱰᱤᱭᱮᱫ ᱠᱚᱣᱟ᱾'" ᱱᱚᱰᱮ ᱢᱤᱫᱴᱮᱱ ᱯᱨᱚᱵᱷᱩ ᱡᱤᱥᱩ ᱢᱟᱹᱥᱤ ᱢᱤᱫᱴᱮᱱ ᱛᱚᱨᱠ ᱩᱱᱠᱩᱭ ᱮᱢᱟ ᱠᱚ ᱠᱟᱱᱟ᱾ ᱢᱮᱱᱫᱟᱭ, "ᱟᱯᱮ ᱫᱚᱯᱮ ᱢᱮᱱ ᱮᱫᱟ, ᱤᱧ ᱫᱚ ᱥᱚᱭᱛᱟᱱᱟᱜ ᱫᱟᱲᱮ ᱛᱮᱧ ᱩᱰᱩᱠᱮᱫ ᱠᱚᱣᱟ᱾" ᱛᱚᱵᱮ ᱱᱚᱰᱮᱭ ᱢᱮᱛᱟ ᱠᱚ ᱠᱟᱱᱟ ᱡᱮ ᱢᱤᱫᱴᱮᱱ ᱨᱟᱡᱚᱥᱴᱤ ᱡᱩᱫᱤ ᱟᱠᱚ ᱛᱟᱞᱟ ᱨᱮᱠᱚ ᱦᱟᱹᱴᱤᱧᱮᱱ ᱥᱮᱠᱚ ᱵᱟᱨ ᱫᱚᱞᱮᱱ, ᱛᱚᱵᱮ ᱚᱱᱟ ᱨᱟᱡᱚᱥᱴᱤ ᱫᱚ ᱪᱤᱠᱟᱛᱮ ᱛᱤᱸᱜᱩ ᱛᱟᱦᱮᱱᱟ? ᱢᱤᱫᱴᱮᱱ ᱱᱚᱣᱟ ᱛᱮᱦᱮᱧᱟᱜ ᱡᱟᱢᱟᱱᱟ ᱨᱮ ᱡᱩᱫᱤ ᱵᱚᱱ ᱧᱮᱞ ᱞᱮᱠᱷᱟᱡ, ᱢᱤᱫᱴᱮᱱ ᱨᱟᱡᱽᱱᱤᱛᱤ ᱱᱮᱛᱟ, ᱨᱟᱡᱽᱱᱤᱛᱤ ᱯᱟᱨᱴᱤ ᱡᱩᱫᱤ ᱢᱤᱫᱴᱮᱱ ᱵᱚᱦᱩᱢᱚᱛ ᱨᱮ ᱦᱮᱡ ᱠᱟᱛᱮ ᱢᱤᱫᱴᱮᱱ ᱨᱟᱡᱽ ᱨᱮ ᱥᱮ ᱟᱵᱚᱣᱟᱜ ᱫᱤᱥᱚᱢ ᱨᱮ ᱡᱩᱫᱤ ᱠᱚ ᱥᱟᱥᱚᱱᱮᱫ ᱠᱷᱟᱡ, ᱨᱟᱡᱽ ᱠᱚ ᱪᱟᱞᱟᱣᱮᱫ ᱠᱷᱟᱱ, ᱟᱨ ᱩᱱᱠᱩ ᱛᱟᱞᱟᱨᱮ ᱡᱩᱫᱤ ᱡᱟᱦᱟᱸ ᱞᱮᱠᱟᱱᱟᱜ ᱦᱟᱹᱴᱤᱧᱟᱜ ᱦᱩᱭᱮᱱᱟ, ᱵᱟᱨ ᱫᱚᱞ ᱮᱱᱟ ᱠᱚ᱾ ᱛᱚᱵᱮ ᱩᱱᱠᱩᱣᱟᱜ ᱢᱮᱡᱚᱨᱤᱴᱤ ᱫᱚ ᱪᱤᱠᱟᱭᱮᱱᱟ? ᱪᱟᱵᱟᱭᱮᱱᱟ᱾ ᱟᱨ ᱱᱚᱝᱠᱟ ᱞᱮᱠᱟᱛᱮ ᱩᱱᱠᱩᱣᱟᱜ ᱨᱟᱡᱽ ᱫᱚ ᱪᱤᱠᱟᱭᱮᱱᱟ? ᱧᱩᱨᱦᱟᱹᱭᱮᱱᱟ᱾ ᱟᱫᱚ ᱚᱱᱟᱜᱮ ᱯᱨᱚᱵᱷᱩ ᱡᱤᱥᱩ ᱢᱟᱹᱥᱤ ᱫᱚ ᱱᱩᱠᱩᱭ ᱢᱮᱛᱟ ᱠᱚ ᱠᱟᱱᱟ, ᱡᱩᱫᱤ ᱢᱤᱫᱴᱮᱱ ᱨᱟᱡᱽ ᱥᱮ ᱢᱤᱫᱴᱮᱱ ᱨᱟᱡᱽᱱᱤᱛᱤ ᱫᱚᱞ ᱨᱮ ᱡᱩᱫᱤ ᱟᱠᱚ ᱛᱟᱞᱟ ᱨᱮᱜᱮ ᱠᱚ ᱦᱟᱹᱴᱤᱧᱮᱫ, ᱛᱚᱵᱮ ᱪᱮᱫ ᱦᱩᱭᱩᱜᱼᱟ? ᱩᱱᱠᱩᱣᱟᱜ ᱨᱟᱡᱚᱥᱴᱤ ᱫᱚ ᱵᱟᱝ ᱛᱤᱸᱜᱩ ᱛᱟᱦᱮᱱᱟ᱾ ᱟᱫᱚ ᱡᱩᱫᱤ ᱥᱚᱭᱛᱟᱱ ᱟᱡ ᱜᱮ ᱟᱭᱟᱜ ᱨᱟᱡᱚᱥᱴᱤ ᱮ ᱦᱟᱹᱴᱤᱧᱮᱫ ᱠᱷᱟᱱ, ᱛᱚᱵᱮ ᱫᱚ ᱥᱚᱭᱛᱟᱱᱟᱜ ᱨᱟᱡᱽ ᱫᱚ ᱪᱤᱠᱟᱹᱜᱼᱟ? ᱧᱩᱨᱩᱜᱼᱟ᱾ ᱛᱚᱵᱮ ᱱᱚᱰᱮ ᱯᱨᱚᱵᱷᱩ ᱡᱤᱥᱩ ᱢᱟᱹᱥᱤ ᱫᱚ ᱱᱚᱣᱟ ᱢᱮᱢᱮᱱᱮ ᱢᱮᱱ ᱮᱫᱟ ᱡᱮ ᱢᱤᱫᱴᱮᱱ ᱵᱷᱩᱛ ᱫᱚ ᱛᱤᱥ ᱦᱚᱸ ᱢᱤᱫᱴᱮᱱ ᱵᱷᱩᱛ ᱵᱟᱭ ᱚᱰᱚᱠᱮᱭᱟ᱾ ᱮᱱᱛᱮ ᱵᱷᱩᱛ ᱜᱮ ᱡᱩᱫᱤ ᱵᱷᱩᱛ ᱮ ᱚᱰᱚᱠ ᱮᱫᱮ ᱠᱟᱱ ᱠᱷᱟᱡ, ᱛᱚᱵᱮ ᱫᱚ ᱩᱱᱤᱭᱟᱜ ᱨᱟᱡᱽ ᱫᱚ ᱧᱩᱨᱦᱟᱹᱜ ᱛᱟᱭᱟ᱾ ᱦᱮᱸ, ᱢᱤᱫ ᱜᱷᱟᱹᱲᱤ ᱞᱟᱹᱜᱤᱫ ᱯᱟᱥᱮᱡ ᱮᱢ ᱢᱮᱱ ᱫᱟᱲᱮᱭᱟᱭᱟ, "ᱟᱪᱪᱷᱟ, ᱛᱷᱤᱨ ᱦᱟᱛᱟᱲᱚᱜ ᱢᱮ, ᱟᱪᱪᱷᱟ, ᱛᱷᱚᱲᱟ ᱫᱤᱱ ᱫᱚ ᱢᱩᱥᱠᱤᱞᱟᱜ ᱟᱞᱚᱢ ᱟᱹᱜᱩᱭᱟ", ᱛᱷᱚᱲᱟ ᱫᱤᱱ ᱞᱟᱹᱜᱤᱫ ᱛᱷᱤᱨ ᱦᱚᱪᱚ ᱫᱟᱲᱮᱭᱟᱭᱟ᱾ ᱢᱮᱱᱠᱷᱟᱱ ᱦᱟᱢᱮᱥᱟ ᱞᱟᱹᱜᱤᱫ ᱩᱱᱤ ᱫᱚ ᱢᱤᱫᱴᱮᱱ ᱵᱷᱩᱛ ᱫᱚ ᱮᱴᱟᱜ ᱵᱷᱩᱛ ᱵᱟᱭ ᱚᱰᱚᱠᱮᱭᱟ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ ᱡᱮ ᱟᱢ ᱫᱚ ᱡᱩᱫᱤ ᱵᱷᱩᱛ ᱠᱟᱨᱚᱱ ᱛᱮ, ᱵᱟᱹᱲᱤᱡ ᱡᱤᱣ ᱠᱟᱨᱚᱱ ᱛᱮ ᱟᱢᱟᱜ ᱡᱤᱵᱚᱱ ᱨᱮ ᱢᱩᱥᱠᱤᱞᱟᱜ ᱦᱮᱡ ᱟᱠᱟᱱ, ᱛᱚᱵᱮ ᱢᱤᱫᱴᱮᱱ ᱵᱟᱹᱲᱤᱡ ᱡᱤᱣ ᱴᱷᱮᱱ ᱥᱮ ᱵᱷᱩᱛ ᱴᱷᱮᱱ ᱥᱮ ᱵᱷᱩᱛ ᱥᱮᱵᱟ ᱦᱚᱲ ᱴᱷᱮᱱ ᱪᱟᱞᱟᱣ ᱠᱟᱛᱮ ᱩᱱᱤ ᱴᱷᱮᱱ ᱜᱚᱲᱚ ᱫᱚ ᱛᱤᱥ ᱦᱚᱸ ᱵᱟᱢ ᱧᱟᱢ ᱫᱟᱲᱮᱭᱟᱜᱼᱟ᱾ ᱮᱱᱛᱮ ᱢᱤᱫᱴᱮᱡ ᱵᱷᱩᱛ ᱫᱚ ᱮᱴᱟᱜ ᱵᱷᱩᱛ ᱛᱤᱥ ᱦᱚᱸ ᱵᱟᱭ ᱚᱰᱚᱠᱮᱭᱟ᱾ ᱢᱤᱫᱴᱮᱡ ᱵᱟᱹᱲᱤᱡ ᱡᱤᱣ ᱮᱴᱟᱜ ᱵᱟᱹᱲᱤᱡ ᱡᱤᱣ ᱛᱤᱥ ᱦᱚᱸ ᱵᱟᱭ ᱚᱰᱚᱠᱮᱭᱟ᱾ ᱢᱤᱫᱴᱮᱡ ᱵᱟᱹᱲᱤᱡ ᱡᱤᱣ ᱫᱚ ᱮᱠᱮᱱ ᱤᱥᱥᱚᱨ ᱜᱮ ᱩᱰᱩᱠ ᱫᱟᱲᱮᱭᱟᱭᱟ᱾ ᱚᱱᱟ ᱛᱮᱜᱮ ᱯᱨᱚᱵᱷᱩ ᱡᱤᱥᱩ ᱢᱟᱹᱥᱤ ᱞᱟᱦᱟ ᱥᱮᱫ ᱮ ᱢᱮᱱᱫᱟ, "ᱢᱮᱱᱠᱷᱟᱱ ᱤᱥᱥᱚᱨᱟᱜ ᱫᱟᱲᱮ ᱛᱮ ᱵᱷᱩᱛ ᱠᱚᱧ ᱩᱰᱩᱠ ᱜᱤᱰᱤᱭᱮᱫ ᱠᱚ ᱠᱷᱟᱱ, ᱮᱸᱰᱮᱠᱷᱟᱱ ᱤᱥᱥᱚᱨᱟᱜ ᱨᱟᱡᱽ ᱫᱚ ᱟᱯᱮ ᱴᱷᱮᱱ ᱥᱮᱴᱮᱨ ᱟᱠᱟᱱᱟ᱾" ᱱᱚᱣᱟᱭ ᱢᱮᱱᱫᱟ, ᱪᱤᱠᱟᱹᱛᱮ ᱱᱚᱣᱟ ᱠᱟᱛᱷᱟ ᱫᱚᱯᱮ ᱨᱚᱲ ᱮᱫᱟ ᱡᱮ ᱤᱧ ᱫᱚ ᱵᱷᱩᱛ ᱠᱚᱣᱟᱜ ᱫᱟᱲᱮ ᱛᱮ ᱥᱮ ᱥᱚᱭᱛᱟᱱᱟᱜ ᱫᱟᱲᱮ ᱛᱮ ᱵᱷᱩᱛ ᱠᱚᱧ ᱩᱰᱩᱠᱮᱫ ᱠᱚᱣᱟ? ᱮᱱᱛᱮ ᱵᱷᱩᱛ ᱫᱚ ᱵᱷᱩᱛ ᱛᱤᱥ ᱦᱚᱸ ᱵᱟᱭ ᱩᱰᱩᱠᱮᱭᱟ᱾ ᱟᱨ ᱞᱟᱦᱟ ᱥᱮᱫ ᱚᱱᱟ ᱛᱮᱜᱮ ᱯᱨᱚᱵᱷᱩ ᱡᱤᱥᱩ ᱢᱟᱹᱥᱤ ᱢᱮᱱ ᱮᱫᱟ, ᱢᱮᱱᱠᱷᱟᱱ ᱤᱥᱥᱚᱨᱟᱜ ᱫᱟᱲᱮ ᱛᱮ ᱡᱩᱫᱤ ᱵᱷᱩᱛ ᱠᱚᱧ ᱩᱰᱩᱠᱮᱫ ᱠᱚ, ᱛᱚᱵᱮ ᱫᱚ ᱚᱱᱟ ᱨᱮᱱᱟᱜ ᱢᱟᱱᱮ ᱜᱮ ᱱᱚᱣᱟ ᱠᱟᱱᱟ ᱡᱮ ᱤᱥᱥᱚᱨᱟᱜ ᱨᱟᱡᱽ ᱦᱮᱡ ᱮᱱᱟ᱾ ᱢᱤᱫᱴᱮᱡ ᱱᱟᱣᱟ ᱨᱟᱡᱽ ᱦᱮᱡ ᱮᱱᱟ, ᱢᱤᱫᱴᱮᱡ ᱫᱟᱲᱮᱭᱟᱱᱟᱜ ᱨᱟᱡᱽ ᱦᱮᱡ ᱮᱱᱟ᱾ ᱟᱨ ᱞᱟᱦᱟ ᱥᱮᱫ ᱟᱹᱰᱤ ᱛᱮ ᱟᱹᱰᱤ ᱢᱤᱫᱴᱮᱱ ᱢᱚᱡᱽ ᱮᱠᱡᱟᱢᱯᱚᱞ, ᱩᱫᱟᱦᱚᱨᱚᱱ ᱯᱨᱚᱵᱷᱩ ᱡᱤᱥᱩ ᱢᱟᱹᱥᱤ ᱱᱚᱰᱮ ᱮᱢ ᱟᱠᱟᱫᱟ᱾ ᱱᱚᱰᱮ ᱢᱮᱱᱫᱟ, ᱢᱤᱫᱴᱮᱱ ᱫᱟᱲᱮ ᱦᱚᱲ ᱫᱚ ᱥᱟᱱᱟᱢ ᱞᱮᱠᱟᱱ ᱠᱷᱟᱱᱰᱟ ᱵᱷᱟᱱᱰᱟᱣ ᱟᱛᱮ ᱟᱡᱟᱜ ᱚᱲᱟᱜ ᱮ ᱦᱚᱨᱦᱚᱭ ᱛᱟᱭ ᱠᱷᱟᱱ, ᱩᱱᱤᱭᱟᱜ ᱡᱤᱱᱤᱥ ᱠᱚᱫᱚ ᱱᱤᱨᱟᱹᱭ ᱜᱮ ᱛᱟᱦᱮᱱ ᱛᱟᱭᱟ᱾ ᱢᱤᱫᱴᱮᱱ ᱦᱚᱲ ᱟᱭᱟᱜ ᱡᱚᱛᱚ ᱫᱟᱲᱮ ᱞᱟᱜᱟᱣ ᱠᱟᱛᱮ ᱪᱮᱫ ᱮ ᱪᱮᱠᱟᱭᱟ? ᱟᱭᱟᱜ ᱜᱷᱟᱨᱚᱸᱡᱽ ᱮ ᱨᱩᱠᱷᱤᱭᱟᱹᱭ ᱛᱟᱭᱟ, ᱟᱭᱟᱜ ᱜᱷᱟᱨᱚᱸᱡᱽ ᱵᱟᱧᱪᱟᱣ ᱠᱟᱛᱮ ᱫᱚᱦᱚᱭ ᱛᱟᱭᱟ᱾ ᱢᱤᱫᱴᱮᱡ, ᱢᱮᱱᱠᱷᱟᱱ ᱚᱱᱟ ᱡᱟᱭᱜᱟ ᱨᱮᱜᱮ ᱞᱟᱦᱟ ᱥᱮᱫ ᱯᱨᱚᱵᱷᱩ ᱡᱤᱥᱩ ᱢᱟᱹᱥᱤ ᱢᱮᱱ ᱮᱫᱟ, ᱢᱮᱱᱠᱷᱟᱱ ᱩᱱᱤ ᱠᱷᱚᱱ ᱰᱷᱮᱨ ᱫᱟᱲᱮᱭᱟᱱᱤᱡ ᱡᱟᱦᱟᱸᱭ ᱦᱮᱡ ᱠᱟᱛᱮ ᱩᱱᱤᱭᱮ ᱵᱷᱟᱜᱟᱣ ᱞᱮᱠᱷᱟᱱ, ᱮᱸᱰᱮᱠᱷᱟᱱ ᱚᱠᱟ ᱠᱚ ᱠᱷᱟᱱᱰᱟ ᱵᱷᱟᱱᱰᱟ ᱨᱮ ᱵᱷᱚᱨᱥᱟᱜ ᱠᱟᱱ ᱛᱟᱦᱮᱸ ᱠᱷᱟᱱ, ᱩᱱᱤ ᱮᱴᱟᱜ ᱦᱚᱲ ᱫᱚ ᱚᱱᱟ ᱠᱚᱭ ᱨᱮᱡᱮᱭᱟ ᱟᱨ ᱞᱩᱴᱟᱜ ᱡᱤᱱᱤᱥ ᱠᱚᱭ ᱦᱟᱹᱴᱤᱧ ᱛᱟᱭᱟ᱾ ᱱᱚᱰᱮ ᱯᱨᱚᱵᱷᱩ ᱡᱤᱥᱩ ᱢᱟᱹᱥᱤ ᱫᱚ ᱥᱚᱭᱛᱟᱱᱟᱜ ᱨᱟᱡᱽ ᱵᱟᱵᱚᱛ ᱮ ᱜᱟᱞᱢᱟᱨᱟᱜ ᱠᱟᱱᱟ ᱟᱨ ᱤᱥᱚᱨᱟᱜ ᱨᱟᱡᱽ ᱵᱟᱵᱚᱛ ᱮ ᱜᱟᱞᱢᱟᱨᱟᱜ ᱠᱟᱱᱟ᱾ ᱱᱚᱣᱟ ᱫᱷᱟᱹᱨᱛᱤ ᱨᱮ ᱵᱟᱨᱭᱟ ᱨᱟᱡᱽ ᱢᱮᱱᱟᱜᱼᱟ, ᱥᱚᱭᱛᱟᱱᱟᱜ ᱨᱟᱡᱽ ᱟᱨ ᱤᱥᱚᱨᱟᱜ ᱨᱟᱡᱽ᱾ ᱟᱨ ᱱᱚᱰᱮ ᱯᱨᱚᱵᱷᱩ ᱡᱤᱥᱩ ᱢᱟᱹᱥᱤ ᱱᱚᱣᱟᱭ ᱢᱮᱱ ᱮᱫᱟ ᱡᱮ ᱱᱩᱭ ᱵᱷᱩᱛ ᱪᱟᱯᱟᱲ ᱦᱚᱲ, ᱵᱷᱩᱛ ᱠᱟᱹᱱᱩᱱ ᱛᱮ ᱜᱩᱸᱜᱟᱹᱣ ᱟᱠᱟᱱ ᱛᱟᱦᱮᱸ ᱠᱟᱱ ᱦᱚᱲ, ᱱᱩᱭ ᱫᱚ ᱥᱚᱭᱛᱟᱱ ᱟᱭᱟᱜ ᱨᱟᱡᱽᱡᱚᱥᱴᱤ, ᱟᱭᱟᱜ ᱨᱟᱡᱽ ᱨᱮᱭᱟᱜ ᱫᱟᱲᱮ ᱛᱮ ᱩᱱᱤ ᱜᱚᱵᱚᱞ ᱟᱠᱟᱫᱮ ᱛᱟᱦᱮᱸ ᱠᱟᱱᱟ᱾ ᱩᱱᱤ ᱚᱱᱟ ᱵᱟᱹᱲᱤᱡ ᱫᱚᱥᱟ ᱨᱮ ᱫᱚᱦᱚ ᱟᱠᱟᱫᱮ ᱛᱟᱦᱮᱸ ᱠᱟᱱᱟ᱾ ᱟᱨ ᱥᱚᱭᱛᱟᱱᱟᱜ ᱠᱩᱨᱩᱢᱩᱴᱩ ᱫᱚ ᱱᱚᱣᱟ ᱛᱟᱦᱮᱱᱟ, ᱪᱮᱫ ᱞᱮᱠᱟᱛᱮ ᱢᱟᱱᱣᱟ ᱠᱚ ᱵᱟᱹᱲᱤᱡᱟᱜ ᱨᱮᱧ ᱫᱚᱦᱚ ᱠᱚ, ᱪᱮᱫ ᱞᱮᱠᱟᱛᱮ ᱢᱟᱱᱣᱟ ᱠᱚ ᱵᱟᱹᱲᱤᱡ ᱨᱮᱠᱚ ᱛᱟᱦᱮᱱ, ᱪᱮᱫ ᱞᱮᱠᱟᱛᱮ ᱢᱟᱱᱣᱟ ᱠᱚᱧ ᱱᱚᱥᱴᱚ ᱠᱚ᱾ ᱥᱚᱭᱛᱟᱱ ᱫᱚ ᱯᱩᱨᱟᱹ ᱠᱩᱨᱩᱢᱩᱴᱩ ᱛᱟᱦᱮᱱ ᱛᱟᱭᱟ ᱡᱮ ᱪᱮᱫ ᱞᱮᱠᱟᱛᱮ ᱟᱭᱟᱜ ᱨᱟᱡᱽ ᱵᱟᱧᱪᱟᱣ ᱠᱟᱛᱮ ᱫᱚᱦᱚᱭ, ᱪᱮᱫ ᱞᱮᱠᱟᱛᱮ ᱟᱭᱟᱜ ᱚᱱᱟ ᱵᱟᱹᱲᱤᱡᱟᱜ ᱨᱟᱡᱽ ᱵᱟᱧᱪᱟᱣ ᱠᱟᱛᱮ ᱫᱚᱦᱚᱭ᱾ ᱟᱨ ᱞᱟᱦᱟ ᱥᱮᱫ ᱯᱨᱚᱵᱷᱩᱭ ᱢᱮᱱ ᱮᱫᱟ, ᱢᱮᱱᱠᱷᱟᱱ ᱩᱱ ᱫᱷᱟᱹᱵᱤᱡ ᱩᱱᱤᱭᱟᱜ ᱨᱟᱡᱽ ᱫᱚ ᱵᱟᱧᱪᱟᱣ ᱛᱟᱦᱮᱱᱟ, ᱨᱩᱠᱷᱤᱭᱟᱹ ᱛᱟᱦᱮᱱᱟ, ᱛᱤᱱ ᱫᱷᱟᱹᱵᱤᱡ ᱩᱱᱤ ᱠᱷᱚᱱ ᱟᱨ ᱢᱤᱫᱴᱮᱡ ᱫᱟᱲᱮᱭᱟᱱᱤᱡ ᱵᱟᱭ ᱦᱤᱡᱩᱜ᱾ ᱟᱨ ᱛᱤᱨᱮ ᱫᱟᱲᱮᱭᱟᱱᱤᱡ ᱮ ᱦᱤᱡᱩᱜ, ᱛᱚᱵᱮ ᱩᱱᱤ ᱫᱚ ᱩᱱᱤᱭᱟᱜ ᱫᱟᱲᱮ ᱱᱚᱥᱴᱚᱭ ᱛᱟᱭᱟ ᱟᱨ ᱩᱱᱤᱭ ᱨᱮᱡᱮᱭᱟ, ᱛᱤᱱᱟᱹᱜ ᱩᱱᱤᱭᱟᱜ ᱫᱟᱲᱮ ᱠᱚ ᱢᱮᱱᱟᱜ ᱥᱮ ᱩᱱᱤᱭᱟᱜ ᱛᱤᱱᱟᱹᱜ ᱡᱤᱱᱤᱥ ᱠᱚ ᱢᱮᱱᱟᱜ, ᱚᱱᱟᱭ ᱨᱮᱡᱮᱭᱟ᱾ ᱟᱨ ᱨᱮᱡ ᱠᱟᱛᱮ ᱪᱮᱫ ᱮ ᱪᱤᱠᱟᱹᱭᱟ? ᱩᱱᱤ ᱫᱚᱭ ᱦᱟᱨᱟᱣᱮᱭᱟ᱾ ᱱᱤᱭᱟᱹ ᱠᱚ ᱥᱚᱢᱚᱭ ᱨᱮ ᱡᱩᱫᱤ ᱵᱚᱱ ᱧᱮᱞ ᱞᱮᱠᱷᱟᱡ, ᱤᱱᱰᱤᱭᱟ ᱨᱮ ᱟᱭᱢᱟ ᱨᱚᱠᱚᱢ ᱱᱚᱝᱠᱟᱱ ᱦᱚᱲ ᱠᱚ ᱢᱮᱱᱟᱜ ᱠᱚᱣᱟ ᱡᱟᱦᱟᱸᱭ ᱫᱚ ᱠᱚ ᱜᱩᱱᱰᱟ ᱜᱟᱨᱫᱤᱭᱟ᱾ ᱟᱨ ᱟᱹᱰᱤ ᱩᱛᱟᱹᱨ ᱱᱚᱝᱠᱟᱱ ᱦᱚᱲ ᱢᱮᱱᱟᱜ ᱠᱚᱣᱟ ᱡᱟᱦᱟᱸᱭ ᱫᱚ ᱠᱟᱹᱱᱩᱱ ᱦᱚᱸ ᱠᱟᱹᱱᱩᱱ ᱵᱟᱠᱚ ᱵᱚᱛᱚᱨᱚᱜᱼᱟ᱾ ᱯᱩᱞᱤᱥ, ᱛᱷᱟᱱᱟ, ᱩᱱᱠᱩ ᱠᱚ ᱢᱮᱱᱟ, "पुलिस और थाना तो मेरे पॉकेट में हम रखते हैं।" ᱱᱚᱝᱠᱟᱱ ᱦᱚᱲ ᱢᱮᱱᱟᱜ ᱠᱚᱣᱟ, ᱩᱱᱠᱩ ᱫᱚ ᱵᱟᱦᱩᱵᱟᱞᱤ ᱵᱚᱱ ᱢᱮᱛᱟ ᱠᱚ ᱠᱟᱱᱟ᱾ ᱢᱤᱫᱴᱮᱱ ᱱᱚᱝᱠᱟᱱ ᱵᱟᱦᱩᱵᱟᱞᱤ ᱡᱩᱫᱤ ᱢᱮᱱᱟᱭ, ᱮᱠᱫᱚᱢ ᱩᱱᱤ ᱫᱚ ᱟᱭᱟᱜ ᱫᱟᱲᱮᱛᱮ ᱡᱚᱛᱚ ᱡᱟᱭᱜᱟ ᱨᱮᱭ ᱠᱟᱵᱽᱡᱟ ᱪᱟᱵᱟᱣ ᱟᱠᱟᱫᱟ᱾ ᱟᱨ ᱛᱤᱱᱟᱹᱜ ᱱᱚᱝᱠᱟᱱ ᱵᱟᱦᱩᱵᱟᱞᱤ ᱠᱚᱵᱚᱱ ᱧᱮᱞ ᱠᱚ ᱥᱮ ᱡᱟᱦᱟᱸᱭ ᱱᱚᱝᱠᱟᱱ ᱰᱚᱱ ᱠᱚᱵᱚᱱ ᱧᱮᱞ ᱠᱚ, ᱩᱱᱠᱩ ᱫᱚ ᱪᱮᱫ? ᱟᱠᱚᱣᱟᱜ ᱵᱷᱟᱹᱞᱟᱹᱭ ᱞᱟᱹᱜᱤᱫ, ᱟᱠᱚᱣᱟᱜ ᱩᱱᱱᱚᱛᱤ ᱞᱟᱹᱜᱤᱫ, ᱟᱠᱚᱣᱟᱜ ᱥᱟᱱᱟ ᱯᱩᱨᱟᱹᱣ ᱞᱟᱹᱜᱤᱫ ᱟᱭᱢᱟ ᱨᱚᱠᱚᱢᱟᱜ ᱵᱟᱹᱲᱤᱡ ᱠᱟᱹᱢᱤ ᱠᱚ ᱠᱟᱹᱢᱤᱭᱟ᱾ ᱠᱷᱩᱱ, ᱢᱟᱨᱰᱟᱨ, ᱦᱟᱛᱭᱟ, ᱞᱩᱴ ᱟᱨ ᱟᱭᱢᱟ ᱨᱚᱠᱚᱢᱟᱜ ᱱᱚᱝᱠᱟᱱ ᱵᱟᱹᱲᱤᱡ ᱠᱟᱹᱢᱤ ᱠᱚ ᱠᱟᱹᱢᱤᱭᱟ᱾ ᱢᱮᱱᱠᱷᱟᱱ ᱚᱱᱟ ᱡᱟᱭᱜᱟ ᱨᱮ ᱡᱩᱫᱤ ᱢᱤᱫᱴᱮᱱ ᱮᱠᱫᱚᱢ ᱫᱟᱵᱟᱝ ᱞᱮᱠᱟᱱ ᱯᱩᱞᱤᱥ ᱤᱱᱥᱯᱮᱠᱴᱚᱨ ᱮ ᱦᱮᱡ ᱞᱮᱱᱠᱷᱟᱱ ᱪᱮᱫ ᱮ ᱪᱤᱠᱟᱹᱭᱟ? ᱩᱱᱤ ᱫᱚ ᱩᱱᱤᱭᱟᱜ ᱡᱚᱛᱚ ᱡᱤᱱᱤᱥ, ᱛᱤᱱᱟᱹᱜ ᱫᱟᱲᱮ ᱠᱚ ᱢᱮᱱᱟᱜ ᱛᱟᱭᱟ, ᱚᱱᱟ ᱠᱚ ᱨᱟᱹᱯᱩᱫᱟ, ᱩᱱᱤ ᱨᱮᱡᱮᱭᱟ ᱟᱨ ᱤᱱᱟᱹ ᱛᱟᱭᱚᱢ ᱩᱱᱤᱭᱟᱜ ᱨᱟᱡᱚᱥᱴᱤ ᱫᱚᱭ ᱱᱚᱥᱴᱚᱭ ᱛᱟᱭᱟ᱾ ᱛᱚᱵᱮ ᱱᱚᱰᱮ ᱯᱨᱚᱵᱷᱩ ᱡᱤᱥᱩ ᱢᱟᱹᱥᱤ ᱢᱮᱱ ᱮᱫᱟ, ᱪᱮᱫ ᱠᱟᱛᱷᱟ ᱯᱮ ᱢᱮᱱ ᱮᱫᱟ? ᱤᱧ ᱱᱩᱭ ᱵᱷᱩᱛ ᱤᱧ ᱞᱟᱜᱟ ᱠᱮᱫᱮ, ᱱᱚᱣᱟ ᱫᱚ ᱪᱮᱠᱟ ᱥᱚᱭᱛᱟᱱᱟᱜ ᱫᱟᱲᱮ ᱛᱤᱧ ᱞᱟᱜᱟ ᱠᱮᱫᱮᱭᱟ? ᱟᱨᱮ, ᱥᱚᱭᱛᱟᱱ ᱜᱮ ᱡᱩᱫᱤ ᱟᱭᱟᱜ ᱨᱟᱡᱽ ᱮ ᱦᱟᱹᱴᱤᱧ ᱛᱟᱭ, ᱛᱚᱵᱮ ᱪᱤᱠᱟᱛᱮ ᱩᱱᱤᱭᱟᱜ ᱨᱟᱡᱽ ᱫᱚ ᱛᱤᱸᱜᱩ ᱛᱟᱦᱮᱱᱟ? ᱵᱟᱝ, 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 ᱱᱚᱣᱟ ᱫᱚ ᱥᱚᱭᱛᱟᱱ ᱥᱮᱡ ᱠᱷᱚᱡ ᱫᱚ ᱵᱟᱝ ᱠᱟᱱᱟ, ᱱᱚᱣᱟ ᱫᱚ ᱤᱥᱥᱚᱨ ᱥᱮᱡ ᱠᱷᱚᱡ ᱠᱟᱱᱟ᱾ ᱟᱨ ᱤᱥᱥᱚᱨ ᱥᱮᱡ ᱠᱷᱚᱱ ᱤᱧ ᱱᱚᱣᱟ ᱫᱟᱲᱮ ᱠᱟᱹᱢᱤ ᱫᱚᱧ ᱠᱟᱹᱢᱤᱭᱮᱫᱟ᱾ ᱟᱨ ᱟᱯᱮ ᱛᱟᱞᱟᱨᱮ ᱱᱤᱛᱚᱜ ᱤᱥᱥᱚᱨᱟᱜ ᱨᱟᱡᱽ ᱦᱮᱡ ᱟᱠᱟᱱᱟ᱾ ᱢᱮᱱᱫᱟ, ᱤᱧ ᱡᱩᱫᱤ ᱤᱥᱥᱚᱨᱟᱜ ᱫᱟᱲᱮ ᱛᱮ ᱱᱚᱣᱟ ᱠᱟᱹᱢᱤᱧ ᱠᱟᱹᱢᱤᱭᱮᱫ, ᱚᱱᱟ ᱨᱮᱱᱟᱜ ᱢᱟᱱᱮ ᱜᱮ ᱱᱚᱣᱟ ᱠᱟᱱᱟ, ᱟᱯᱮ ᱛᱟᱞᱟᱨᱮ ᱤᱥᱥᱚᱨᱟᱜ ᱨᱟᱡᱽ ᱦᱮᱡ ᱟᱠᱟᱱᱟ᱾ ᱟᱨ ᱞᱟᱦᱟ ᱥᱮᱫ ᱱᱚᱣᱟ ᱩᱫᱟᱦᱚᱨᱚᱱ ᱦᱚᱸᱭ ᱮᱢ ᱠᱮᱫᱟ ᱡᱮ ᱱᱤᱛᱚᱜ ᱚᱠᱟ ᱥᱚᱭᱛᱟᱱᱟᱜ ᱨᱟᱡᱽ, ᱛᱤᱱ ᱫᱷᱟᱹᱵᱤᱡ ᱤᱥᱥᱚᱨᱟᱜ ᱨᱟᱡᱽ ᱵᱟᱝ ᱦᱮᱡ ᱟᱠᱟᱱ ᱛᱟᱦᱮᱸ ᱠᱟᱱ, ᱩᱱ ᱫᱷᱟᱹᱵᱤᱡ ᱫᱚ ᱥᱚᱭᱛᱟᱱᱟᱜ ᱨᱟᱡᱽ ᱟᱹᱰᱤ ᱛᱮᱫ ᱟᱹᱰᱤ ᱠᱮᱴᱮᱡ ᱛᱟᱦᱮᱸ ᱠᱟᱱᱟ, ᱫᱟᱲᱮᱭᱟᱜ ᱛᱟᱦᱮᱸ ᱠᱟᱱᱟ, ᱮᱠᱫᱚᱢ ᱟᱭᱟᱜ ᱨᱟᱡᱽ ᱮ ᱨᱩᱠᱷᱤᱭᱟᱹᱣ ᱟᱠᱟᱫ ᱛᱟᱦᱮᱸ ᱠᱟᱱᱟ᱾ ᱢᱮᱱᱠᱷᱟᱱ ᱛᱤᱨᱮ ᱤᱥᱥᱚᱨᱟᱜ ᱨᱟᱡᱽ ᱦᱮᱡ ᱮᱱᱟ, ᱛᱤᱨᱮ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱮᱱᱟ, ᱤᱥᱥᱚᱨᱟᱜ ᱨᱟᱡᱽ ᱨᱮᱱᱟᱜ ᱠᱟᱛᱷᱟᱭ ᱞᱟᱹᱭ ᱠᱮᱫᱟ᱾ ᱥᱚᱭᱛᱟᱱᱟᱜ ᱫᱟᱲᱮ ᱠᱚᱭ ᱨᱟᱹᱯᱩᱫ ᱠᱮᱫᱟ, ᱥᱚᱭᱛᱟᱱᱟᱜ ᱫᱟᱲᱮ ᱠᱚᱭ ᱦᱩᱠᱩᱢ ᱟᱫᱟ, ᱩᱱᱠᱩᱭ ᱢᱮᱛᱟᱫ ᱠᱚᱣᱟ, "ᱩᱰᱩᱠ ᱪᱟᱞᱟᱜ ᱯᱮ᱾" ᱟᱨ ᱱᱚᱝᱠᱟ ᱞᱮᱠᱟᱛᱮ ᱟᱹᱰᱤ ᱡᱟᱭᱜᱟ ᱨᱮᱵᱚᱱ ᱧᱮᱞ ᱮᱫᱟ, ᱵᱷᱩᱛ ᱠᱚᱠᱚ ᱠᱤᱠᱤᱭᱟᱹᱣ ᱠᱮᱫᱟ ᱯᱨᱚᱵᱷᱩ ᱡᱤᱥᱩ ᱢᱟᱹᱥᱤ ᱛᱤᱨᱮ ᱦᱮᱡ ᱮᱱᱟ᱾ ᱢᱤᱫᱴᱮᱡ ᱫᱟᱲᱮᱭᱟᱱᱤᱡ ᱨᱟᱡᱽ ᱮ ᱦᱮᱡ ᱮᱱᱟ, ᱢᱤᱫᱴᱮᱱ ᱢᱟᱱᱣᱟ ᱵᱟᱵᱟᱧᱪᱟᱣᱤᱡ ᱨᱟᱡᱽ ᱮ ᱦᱮᱡ ᱮᱱᱟ᱾ ᱟᱨ ᱱᱚᱝᱠᱟᱱ ᱨᱟᱡᱟᱭ ᱦᱮᱡ ᱮᱱᱟ, ᱡᱟᱦᱟᱸᱭ ᱫᱚ ᱱᱩᱭ ᱵᱟᱹᱲᱤᱡ ᱠᱟᱹᱢᱤ ᱠᱟᱹᱢᱤᱭᱮᱫ ᱠᱟᱱ ᱛᱟᱦᱮᱸ ᱠᱟᱱᱟ, ᱱᱩᱭ ᱵᱟᱦᱩᱵᱟᱞᱤ, ᱡᱟᱦᱟᱸᱭ ᱫᱚ ᱵᱟᱹᱲᱤᱡᱟᱜ ᱛᱮ ᱢᱟᱱᱣᱟ ᱠᱚᱭ ᱵᱟᱹᱲᱤᱡ ᱪᱟᱵᱟᱣ ᱟᱠᱟᱫ ᱠᱚ ᱛᱟᱦᱮᱸ ᱠᱟᱱ, ᱢᱟᱱᱣᱟ ᱠᱚᱭ ᱢᱩᱥᱠᱤᱞᱟᱜ ᱨᱮ ᱫᱚᱦᱚ ᱟᱠᱟᱫ ᱠᱚ ᱛᱟᱦᱮᱸ ᱠᱟᱱ, ᱩᱱᱠᱩ ᱠᱚ ᱚᱱᱟ ᱢᱩᱥᱠᱤᱞ ᱠᱷᱚᱱ ᱵᱟᱧᱪᱟᱣ ᱠᱚ ᱞᱟᱹᱜᱤᱫ ᱢᱤᱫᱴᱮᱡ ᱱᱟᱣᱟ ᱫᱟᱲᱮᱭᱟᱱᱤᱡ ᱨᱟᱡᱟᱭ ᱦᱮᱡ ᱟᱠᱟᱱᱟ᱾ ᱟᱨ ᱩᱱᱤ ᱫᱚᱭ ᱚᱠᱚᱭ ᱠᱟᱱᱟ? ᱯᱨᱚᱵᱷᱩ ᱡᱤᱥᱩ ᱢᱟᱹᱥᱤ᱾ ᱢᱟᱱᱣᱟ ᱠᱚ ᱵᱟᱧᱪᱟᱣ ᱠᱚ ᱞᱟᱹᱜᱤᱫ ᱤᱥᱥᱚᱨ, ᱥᱚᱭᱛᱟᱱᱟᱜ ᱛᱤ ᱠᱷᱚᱱ ᱢᱟᱱᱣᱟ ᱠᱚ ᱵᱟᱧᱪᱟᱣ ᱠᱚ ᱞᱟᱹᱜᱤᱫ ᱤᱥᱥᱚᱨ ᱫᱚ ᱢᱟᱱᱣᱟ ᱨᱩᱯ ᱨᱮ ᱱᱚᱣᱟ ᱫᱷᱟᱹᱨᱛᱤ ᱨᱮ ᱦᱮᱡ ᱮᱱᱟ ᱟᱨ ᱢᱟᱱᱣᱟ ᱠᱚᱭ ᱵᱟᱧᱪᱟᱣ ᱠᱮᱫ ᱠᱚᱣᱟ᱾ ᱱᱚᱜᱼᱚᱭ ᱱᱚᱣᱟ ᱡᱤᱱᱤᱥ ᱱᱚᱰᱮ ᱯᱨᱚᱵᱷᱩ ᱡᱤᱥᱩ ᱢᱟᱹᱥᱤ ᱢᱮᱱᱮᱫ ᱠᱟᱱᱟ᱾ ᱤᱥᱥᱚᱨ ᱜᱮ ᱥᱚᱭᱛᱟᱱᱟᱜ ᱫᱟᱲᱮ ᱫᱚᱭ ᱨᱟᱹᱯᱩᱫ ᱫᱟᱲᱮᱭᱟᱜᱼᱟ᱾ ᱛᱚᱵᱮ ᱱᱚᱰᱮ ᱵᱚᱱ ᱧᱮᱞ ᱫᱟᱲᱮᱭᱟᱜᱼᱟ, ᱯᱨᱚᱵᱷᱩ ᱡᱤᱥᱩ ᱢᱟᱹᱥᱤᱣᱟᱜ ᱡᱤᱵᱚᱱ ᱠᱷᱚᱱ ᱵᱚᱱ ᱧᱮᱞ ᱫᱟᱲᱮᱭᱟᱜ ᱠᱟᱱᱟ ᱡᱮ ᱤᱥᱥᱚᱨ ᱫᱚ ᱱᱚᱣᱟ ᱫᱷᱟᱹᱨᱛᱤ ᱨᱮ ᱢᱟᱱᱣᱟ ᱨᱩᱯ ᱨᱮ ᱦᱮᱡ ᱮᱱᱟ ᱟᱨ ᱥᱚᱭᱛᱟᱱᱟᱜ ᱫᱟᱲᱮ ᱠᱚᱭ ᱨᱟᱹᱯᱩᱫ ᱠᱮᱫᱟ᱾ ᱤᱥᱥᱚᱨ ᱜᱮ ᱥᱚᱭᱛᱟᱱᱟᱜ ᱫᱟᱲᱮ ᱫᱚᱭ ᱨᱟᱹᱯᱩᱫ ᱫᱟᱲᱮᱭᱟᱜᱼᱟ᱾ ᱱᱚᱰᱮ ᱯᱨᱚᱵᱷᱩ ᱡᱤᱥᱩ ᱢᱟᱹᱥᱤ ᱱᱚᱣᱟᱭ ᱯᱩᱥᱴᱟᱹᱣ ᱠᱮᱫᱟ ᱡᱮ ᱩᱱᱤ ᱫᱚ ᱤᱥᱥᱚᱨ ᱥᱮᱡ ᱠᱷᱚᱡ ᱠᱟᱱᱟ, ᱩᱱᱤ ᱫᱚ ᱟᱡ ᱱᱤᱡᱮ ᱤᱥᱥᱚᱨ ᱠᱟᱱᱟᱭ, ᱟᱨ ᱚᱱᱟ ᱛᱮᱜᱮ ᱱᱚᱣᱟ ᱫᱟᱲᱮ ᱢᱮᱱᱟᱜ ᱛᱟᱭᱟ ᱩᱱᱤ ᱨᱮ, ᱡᱮ ᱥᱚᱭᱛᱟᱱ ᱟᱨ ᱩᱱᱤᱭᱟᱜ ᱫᱟᱲᱮ ᱠᱚᱫᱚᱭ ᱨᱟᱹᱯᱩᱫ, ᱥᱚᱭᱛᱟᱱ ᱟᱨ ᱩᱱᱤᱭᱟᱜ ᱨᱟᱡᱽ ᱠᱚᱫᱚᱭ ᱱᱚᱥᱴᱚᱭ᱾ ᱤᱥᱥᱚᱨᱟᱜ ᱨᱟᱡᱽ ᱫᱚ ᱥᱚᱭᱛᱟᱱᱟᱜ ᱨᱟᱡᱽ ᱨᱟᱹᱯᱩᱫ ᱞᱟᱹᱜᱤᱫ ᱥᱮᱴᱮᱨ ᱟᱠᱟᱱᱟ᱾ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱨᱮᱭ ᱦᱮᱡ ᱮᱱ, ᱚᱱᱟ ᱨᱮᱱᱟᱜ ᱢᱟᱱᱮ ᱜᱮ ᱱᱚᱣᱟ ᱠᱟᱱᱟ ᱡᱮ ᱥᱚᱭᱛᱟᱱᱟᱜ ᱨᱟᱡᱽ ᱱᱚᱥᱴᱚᱭ ᱞᱟᱹᱜᱤᱫ ᱤᱥᱥᱚᱨᱟᱜ ᱨᱟᱡᱽ ᱱᱚᱣᱟ ᱫᱷᱟᱹᱨᱛᱤ ᱨᱮ ᱦᱮᱡ ᱟᱠᱟᱱᱟ᱾ ᱚᱱᱟ ᱛᱮᱜᱮ ᱡᱤᱥᱩ ᱢᱟᱹᱥᱤ ᱛᱤᱨᱮ ᱟᱭᱟᱜ ᱠᱟᱹᱢᱤ ᱮᱦᱚᱵ ᱠᱮᱫᱟ, ᱮᱦᱚᱵ ᱥᱟᱶᱛᱮ ᱪᱮᱫ ᱮ ᱢᱮᱱ ᱠᱮᱫᱟ? "ᱢᱚᱱ ᱟᱹᱪᱩᱨ ᱯᱮ, ᱮᱱᱛᱮ ᱤᱥᱥᱚᱨᱟᱜ ᱨᱟᱡᱽ ᱫᱚ ᱟᱯᱮ ᱛᱟᱞᱟᱨᱮ ᱦᱮᱡ ᱟᱠᱟᱱᱟ᱾" ᱡᱚᱦᱚᱱ ᱵᱟᱯᱛᱤᱥᱤ ᱦᱚᱸ ᱤᱱᱟᱹ ᱠᱟᱛᱷᱟ ᱜᱮ ᱢᱮᱱ ᱞᱮᱫᱟ ᱡᱮ, "ᱢᱚᱱ ᱟᱹᱪᱩᱨ ᱯᱮ, ᱮᱱᱛᱮ ᱤᱥᱥᱚᱨᱟᱜ ᱨᱟᱡᱽ ᱫᱚ ᱥᱩᱨ ᱟᱠᱟᱱᱟ᱾" ᱤᱥᱥᱚᱨᱟᱜ ᱨᱟᱡᱽ, ᱤᱥᱥᱚᱨᱟᱜ ᱨᱟᱡᱽ ᱢᱟᱱᱣᱟ ᱠᱚ ᱛᱟᱞᱟᱨᱮ ᱦᱮᱡ ᱮᱱᱟ, ᱡᱮᱢᱚᱱ ᱥᱚᱭᱛᱟᱱᱟᱜ ᱨᱟᱡᱽ ᱫᱚᱭ ᱛᱟᱦᱟᱥ ᱱᱟᱦᱟᱥ ᱫᱟᱲᱮᱭᱟᱜ, ᱥᱚᱭᱛᱟᱱᱟᱜ ᱨᱟᱡᱽ ᱫᱚᱭ ᱱᱚᱥᱴᱚ ᱫᱟᱲᱮᱭᱟᱜ᱾ ᱥᱚᱭᱛᱟᱱᱟᱜ ᱨᱟᱡᱽ ᱱᱚᱥᱴᱚᱭ ᱞᱟᱹᱜᱤᱫ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱞᱮᱱᱟ᱾ ᱛᱚᱵᱮ ᱛᱮᱦᱮᱧ ᱥᱟᱣᱟᱞ ᱱᱚᱣᱟ ᱨᱟᱠᱟᱵ ᱠᱟᱱᱟ ᱡᱮ ᱟᱢ ᱫᱚ ᱚᱠᱚᱭᱟᱜ ᱨᱟᱡᱽ ᱜᱚᱵᱚᱞ ᱨᱮ ᱢᱮᱱᱟᱢᱟ? ᱟᱢ ᱫᱚ ᱚᱠᱚᱭᱟᱜ ᱨᱟᱡᱽ ᱜᱚᱵᱚᱞ ᱨᱮ ᱢᱮᱱᱟᱢᱟ? ᱤᱥᱥᱚᱨᱟᱜ ᱨᱟᱡᱽ ᱱᱚᱣᱟ ᱫᱷᱟᱹᱨᱛᱤ ᱨᱮ ᱦᱮᱡ ᱞᱮᱫ ᱠᱷᱚᱱ ᱞᱟᱦᱟᱨᱮ ᱥᱚᱭᱛᱟᱱᱟᱜ ᱜᱚᱵᱚᱞ ᱨᱮ ᱡᱚᱛᱚ ᱢᱟᱱᱣᱟ ᱠᱚᱠᱚ ᱛᱟᱦᱮᱸ ᱠᱟᱱᱟ᱾ ᱛᱤᱦᱤᱧ ᱦᱚᱸ ᱡᱟᱦᱟᱸᱭ ᱦᱚᱲ ᱤᱥᱥᱚᱨ ᱵᱟᱠᱚ ᱩᱨᱩᱢ ᱟᱠᱟᱫᱮ, ᱩᱱᱠᱩ ᱫᱚ ᱱᱤᱛ ᱦᱚᱸ ᱥᱚᱭᱛᱟᱱᱟᱜ ᱜᱚᱵᱚᱞ ᱨᱮ ᱢᱮᱱᱟᱜ ᱠᱚᱣᱟ, ᱥᱚᱭᱛᱟᱱᱟᱜ ᱵᱟᱹᱲᱤᱡ ᱠᱟᱹᱢᱤ ᱨᱮᱭᱟᱜ ᱜᱚᱵᱚᱞ ᱨᱮ ᱢᱮᱱᱟᱜ ᱠᱚᱣᱟ, ᱨᱩᱣᱟᱹ ᱦᱟᱹᱥᱩ ᱡᱟᱹᱵᱩᱱ ᱨᱮ ᱢᱮᱱᱟᱜ ᱠᱚᱣᱟ, ᱨᱮᱸᱜᱮᱡ ᱛᱮᱛᱟᱝ, ᱟᱭᱢᱟ ᱨᱚᱠᱚᱢᱟᱜ ᱮᱰᱤᱠᱥᱚᱱ, ᱟᱭᱢᱟ ᱨᱚᱠᱚᱢᱟᱜ ᱱᱟᱥᱟ, ᱟᱭᱢᱟ ᱨᱚᱠᱚᱢᱟᱜ ᱵᱟᱹᱲᱤᱡᱟᱜ ᱞᱟᱹᱲᱦᱟᱹᱭ ᱡᱷᱚᱜᱽᱲᱟ, ᱟᱭᱢᱟ ᱨᱚᱠᱚᱢ ᱵᱟᱹᱲᱤᱡ ᱡᱤᱱᱤᱥ ᱨᱮ ᱥᱚᱭᱛᱟᱱ ᱫᱚ ᱩᱱᱠᱩ ᱫᱚ ᱱᱤᱛ ᱦᱚᱸᱭ ᱛᱚᱞ ᱟᱠᱟᱫ ᱠᱚᱣᱟ᱾ ᱠᱟᱹᱭ ᱨᱮᱭᱟᱜ ᱛᱚᱱᱚᱞ, ᱨᱮᱸᱜᱮᱡ ᱛᱮᱛᱟᱝ ᱨᱮᱭᱟᱜ ᱛᱚᱱᱚᱞ, ᱟᱭᱢᱟ ᱨᱚᱠᱚᱢᱟᱜ ᱦᱟᱺᱰᱤ ᱧᱩ ᱵᱩᱞᱩᱜ ᱨᱮᱭᱟᱜ ᱛᱚᱱᱚᱞ, ᱞᱚᱴ ᱜᱩᱴᱤ ᱨᱮᱭᱟᱜ ᱛᱚᱱᱚᱞ, ᱟᱭᱢᱟ ᱨᱚᱠᱚᱢᱟᱜ ᱵᱟᱹᱲᱤᱡ ᱵᱟᱹᱲᱤᱡ ᱠᱟᱹᱢᱤ ᱨᱮᱭᱟᱜ ᱛᱚᱱᱚᱞ ᱨᱮ ᱢᱟᱱᱣᱟ ᱠᱚᱭ ᱛᱚᱞ ᱟᱠᱟᱫ ᱠᱚᱣᱟ᱾ ᱟᱹᱰᱤ ᱩᱛᱟᱹᱨ ᱦᱚᱲ ᱛᱮᱦᱮᱧ ᱫᱚ ᱠᱟᱹᱭ ᱨᱮᱱᱟᱜ ᱜᱩᱞᱟᱢᱤ ᱨᱮ ᱢᱮᱱᱟᱜ ᱠᱚᱣᱟ, ᱠᱟᱹᱭ ᱨᱮᱭᱟᱜ ᱛᱚᱱᱚᱞ ᱨᱮ ᱢᱮᱱᱟᱜ ᱠᱚᱣᱟ᱾ ᱚᱱᱟ ᱛᱮᱜᱮ ᱯᱨᱚᱵᱷᱩ ᱡᱤᱥᱩ ᱢᱟᱹᱥᱤ ᱢᱮᱱ ᱠᱮᱫᱟ ᱡᱮ, "ᱮ ᱞᱟᱸᱜᱟ ᱟᱨ ᱵᱚᱡᱷᱟ ᱛᱮ ᱛᱮᱱ ᱟᱠᱟᱱ ᱠᱚ, ᱤᱧ ᱴᱷᱮᱱ ᱦᱤᱡᱩᱜ ᱯᱮ, ᱡᱤᱨᱟᱹᱣᱤᱧ ᱮᱢᱟ ᱯᱮᱭᱟ᱾" ᱟᱵᱚᱨᱮᱱ ᱦᱚᱲ ᱦᱚᱯᱚᱱ ᱠᱚ ᱟᱭᱢᱟ ᱨᱚᱠᱚᱢᱟᱜ ᱡᱤᱱᱤᱥ ᱛᱮᱵᱚᱱ ᱞᱟᱸᱜᱟ ᱪᱟᱵᱟᱣ ᱟᱠᱟᱱᱟ᱾ ᱢᱟ ᱱᱟᱦᱟᱜ ᱟᱢ ᱦᱚᱸ ᱛᱷᱚᱲᱟ ᱦᱩᱫᱤᱥ ᱢᱮ, ᱛᱷᱚᱲᱟ ᱜᱟᱱ ᱟᱢᱟᱜ ᱡᱤᱵᱚᱱ ᱵᱟᱵᱚᱛ ᱦᱩᱫᱤᱥ ᱢᱮ᱾ ᱪᱮᱫ ᱵᱟᱝ ᱪᱮᱫ ᱛᱮᱪᱚᱢ ᱞᱟᱸᱜᱟᱣ ᱟᱠᱟᱱᱟ᱾ ᱯᱨᱚᱵᱷᱩ ᱡᱤᱥᱩ ᱢᱟᱹᱥᱤ ᱢᱮᱱ ᱮᱫᱟ, "ᱮ ᱞᱟᱸᱜᱟ ᱟᱨ ᱵᱚᱡᱷᱟ ᱛᱮ ᱛᱮᱱ ᱦᱚᱲ, ᱤᱧ ᱴᱷᱮᱱ ᱦᱤᱡᱩᱜ ᱯᱮ, ᱤᱧ ᱡᱤᱨᱟᱹᱣᱤᱧ ᱮᱢᱟ ᱯᱮᱭᱟ᱾" ᱡᱤᱨᱟᱹᱣᱮᱢ ᱧᱟᱢ ᱮᱫᱟ? ᱵᱟᱧᱪᱟᱣ ᱧᱟᱧᱟᱢ ᱥᱟᱱᱟᱭᱮᱫ ᱢᱮᱭᱟ? ᱪᱷᱟᱰᱟᱜ ᱥᱟᱱᱟᱭᱮᱫ ᱢᱮᱭᱟ? ᱢᱩᱥᱠᱤᱞᱟᱜ ᱠᱷᱚᱱ, ᱢᱩᱦᱤᱢ ᱠᱷᱚᱱ ᱪᱷᱟᱰᱟᱜ ᱥᱟᱱᱟᱭᱮᱫ ᱢᱮᱭᱟ? ᱜᱩᱡᱩᱜ ᱠᱷᱚᱱ ᱵᱟᱧᱪᱟᱜ ᱥᱟᱱᱟᱭᱮᱫ ᱢᱮᱭᱟ? ᱡᱟᱭᱡᱩᱜᱽ ᱡᱤᱭᱚᱱ ᱨᱮ ᱵᱚᱞᱚᱜ ᱥᱟᱱᱟᱭᱮᱫ ᱢᱮᱭᱟ? ᱛᱚᱵᱮ ᱤᱥᱥᱚᱨᱟᱜ ᱨᱟᱡᱽ ᱨᱮ ᱦᱤᱡᱩᱜ ᱢᱮ᱾ ᱤᱥᱥᱚᱨᱟᱜ ᱨᱟᱡᱽ ᱟᱜ ᱜᱚᱵᱚᱞ ᱨᱮ ᱦᱤᱡᱩᱜ ᱢᱮ᱾ ᱥᱚᱭᱛᱟᱱᱟᱜ ᱜᱚᱵᱚᱞ ᱠᱷᱚᱱ, ᱥᱚᱭᱛᱟᱱᱟᱜ ᱨᱟᱡᱽ ᱨᱮᱱᱟᱜ ᱜᱚᱵᱚᱞ ᱠᱷᱚᱱ ᱩᱰᱩᱠ ᱠᱟᱛᱮ ᱤᱥᱥᱚᱨᱟᱜ ᱨᱟᱡᱽ ᱨᱮᱭᱟᱜ ᱜᱚᱵᱚᱞ ᱨᱮ ᱦᱤᱡᱩᱜ ᱢᱮ᱾ ᱪᱮᱫ ᱞᱮᱠᱟᱛᱮᱢ ᱦᱮᱡ ᱫᱟᱲᱮᱭᱟᱜᱼᱟ? ᱯᱨᱚᱵᱷᱩ ᱡᱤᱥᱩ ᱢᱟᱹᱥᱤ ᱢᱮᱛᱟᱭ ᱢᱮ, "ᱮ ᱯᱨᱚᱵᱷᱩ, ᱤᱧᱟᱹᱜ ᱚᱱᱛᱚᱨ ᱨᱮ ᱦᱤᱡᱩᱜ ᱢᱮ᱾ ᱮ ᱯᱨᱚᱵᱷᱩ ᱡᱤᱥᱩ ᱢᱟᱹᱥᱤ, ᱥᱟᱨᱦᱟᱣᱮᱫ ᱢᱮ ᱠᱟᱹᱱᱟᱹᱧ, ᱤᱧᱟᱹᱜ ᱠᱟᱹᱭᱮᱢ ᱤᱠᱟᱹᱣ ᱟᱠᱟᱫ ᱛᱤᱧ ᱚᱱᱟ ᱞᱟᱹᱜᱤᱫ ᱛᱮ᱾ ᱮ ᱯᱨᱚᱵᱷᱩ ᱡᱤᱥᱩ ᱢᱟᱹᱥᱤ, ᱥᱟᱨᱦᱟᱣᱮᱫ ᱢᱮ ᱠᱟᱱᱟ, ᱤᱧᱟᱹᱜ ᱠᱟᱹᱭ ᱞᱟᱹᱜᱤᱫ ᱟᱢᱮᱢ ᱫᱟᱲᱮ ᱟᱠᱟᱱᱟ᱾ ᱮ ᱯᱨᱚᱵᱷᱩ ᱡᱤᱥᱩ ᱢᱟᱹᱥᱤ, ᱤᱧ ᱯᱟᱹᱛᱭᱟᱹᱜ ᱠᱟᱱᱟ ᱟᱢ ᱠᱟᱱ ᱜᱮᱭᱟᱢ ᱥᱟᱹᱨᱤ ᱤᱥᱥᱚᱨ ᱫᱚ᱾ ᱤᱧ ᱥᱚᱭᱛᱟᱱᱟᱜ ᱨᱟᱡᱽ ᱠᱷᱚᱱ, ᱥᱚᱭᱛᱟᱱᱟᱜ ᱜᱚᱵᱚᱞ ᱠᱷᱚᱱ, ᱮ ᱯᱨᱚᱵᱷᱩ, ᱢᱟ ᱪᱷᱟᱰᱟᱣᱤᱧ ᱢᱮ ᱟᱨ ᱟᱢᱟᱜ ᱨᱟᱡᱽ ᱨᱮ ᱤᱧ ᱤᱫᱤᱭᱤᱧ ᱢᱮ᱾" ᱚᱱᱟ ᱛᱮᱜᱮ ᱦᱳᱯ ᱯᱷᱚᱨ ᱥᱟᱱᱛᱟᱞᱥ ᱫᱚ ᱱᱚᱣᱟ ᱠᱩᱨᱩᱢᱩᱴᱩᱭᱮᱫ ᱠᱟᱱᱟ ᱡᱮ ᱟᱵᱚ ᱡᱚᱛᱚ ᱦᱚᱲ ᱦᱚᱯᱚᱱ ᱠᱚ ᱱᱚᱣᱟ ᱞᱮ ᱞᱟᱹᱭ ᱡᱟᱹᱦᱤᱨᱟᱵᱚᱱ ᱡᱮ ᱯᱨᱚᱵᱷᱩ ᱡᱤᱥᱩ ᱢᱟᱹᱥᱤ ᱨᱮ ᱟᱵᱚ ᱢᱤᱫᱴᱮᱡ ᱟᱥ ᱢᱮᱱᱟᱜ ᱛᱟᱵᱚᱱᱟ᱾ ᱦᱳᱯ ᱯᱷᱚᱨ ᱥᱟᱱᱛᱟᱞᱥ, ᱮᱠᱮᱱ ᱥᱟᱱᱛᱟᱞ ᱢᱚᱛᱚ ᱫᱚ ᱵᱟᱝ, ᱡᱚᱛᱚ ᱡᱟᱹᱛ ᱠᱚ ᱞᱟᱹᱜᱤᱫ ᱤᱥᱚᱨ ᱫᱚ ᱢᱤᱫᱴᱮᱡ ᱟᱥ ᱮ ᱫᱚᱦᱚ ᱟᱠᱟᱫᱟ᱾ ᱥᱮᱨᱢᱟ ᱨᱟᱡᱽ, ᱵᱷᱟᱜᱮᱭᱟᱜ ᱨᱮᱭᱟᱜ ᱨᱟᱡᱽ, ᱥᱩᱞᱩᱠ ᱨᱮᱭᱟᱜ ᱨᱟᱡᱽ, ᱱᱚᱣᱟ ᱫᱷᱟᱹᱨᱛᱤ ᱨᱮ ᱤᱥᱚᱨᱟᱜ ᱨᱟᱡᱽ᱾ ᱟᱨ ᱮᱠᱮᱱ ᱱᱚᱣᱟ ᱫᱷᱟᱹᱨᱛᱤ ᱨᱮᱫᱚ ᱵᱟᱝ, ᱱᱚᱣᱟ ᱛᱟᱭᱚᱢ ᱟᱨᱦᱚᱸ ᱚᱠᱟ ᱱᱟᱣᱟ ᱥᱮᱨᱢᱟ ᱟᱨ ᱱᱟᱣᱟ ᱫᱷᱟᱹᱨᱛᱤ ᱵᱟᱵᱚᱛ ᱯᱨᱚᱵᱷᱩ ᱡᱤᱥᱩ ᱢᱟᱹᱥᱤ ᱜᱟᱞᱢᱟᱨᱟᱣ ᱟᱠᱟᱫ ᱢᱤᱫᱴᱮᱡ ᱟᱥ ᱮ ᱮᱢ ᱟᱠᱟᱫ ᱵᱚᱱ, ᱚᱱᱟ ᱨᱮᱱᱟᱜ ᱢᱤᱫᱴᱮᱱ ᱟᱥ ᱵᱚᱱ ᱧᱟᱢᱮᱫ ᱠᱟᱱᱟ᱾ 24 ᱠᱟᱹᱞᱤ ᱠᱷᱚᱡ ᱞᱟᱦᱟ ᱥᱮᱫ ᱡᱩᱫᱤ ᱵᱚᱱ ᱧᱮᱞ ᱞᱮᱠᱷᱟᱡ, ᱵᱟᱹᱲᱤᱡ ᱡᱤᱣ ᱫᱚ ᱢᱤᱫᱴᱮᱱ ᱦᱚᱲ ᱠᱷᱚᱱᱮ ᱩᱰᱩᱠ ᱪᱟᱞᱟᱣ ᱞᱮᱱ ᱨᱮ ᱡᱤᱨᱟᱹᱣᱚᱜ ᱞᱟᱹᱜᱤᱫ ᱦᱟᱦᱟᱝᱠᱟᱨ ᱡᱟᱭᱜᱟ ᱨᱮᱭᱮ ᱟᱹᱪᱩᱨ ᱵᱟᱲᱟᱭᱟ᱾ ᱟᱨ ᱵᱟᱭ ᱧᱟᱢ ᱞᱮᱠᱷᱟᱱ ᱩᱱᱤ ᱫᱚᱭ ᱢᱮᱱᱟ, "ᱚᱠᱟ ᱚᱲᱟᱜ ᱠᱷᱚᱱᱤᱧ ᱩᱰᱩᱠ ᱦᱮᱡ ᱟᱠᱟᱱ, ᱚᱱᱟ ᱚᱲᱟᱜ ᱛᱮᱜᱮ ᱟᱨᱦᱚᱸᱧ ᱨᱩᱣᱟᱹᱲ ᱪᱟᱞᱟᱜᱼᱟ᱾" ᱟᱨ ᱨᱩᱣᱟᱹᱲ ᱦᱮᱡ ᱠᱟᱛᱮ ᱩᱱᱤ ᱫᱚ ᱚᱱᱟ ᱚᱲᱟᱜ ᱥᱟᱯᱷᱟ ᱟᱨ ᱥᱟᱡᱟᱣ ᱟᱠᱟᱫ ᱮ ᱧᱟᱢᱟ᱾ ᱩᱱᱨᱮ ᱩᱱᱤ ᱫᱚ ᱥᱮᱱ ᱠᱟᱛᱮ ᱟᱡ ᱠᱷᱚᱱ ᱟᱨ ᱛᱮᱫ ᱵᱟᱹᱲᱤᱡ ᱮᱴᱟᱜ ᱮᱭᱟᱭ ᱜᱚᱴᱮᱡ ᱡᱤᱣᱮ ᱥᱚᱸᱜᱮ ᱫᱟᱨᱟ ᱡᱚᱝᱟ ᱟᱨ ᱚᱸᱰᱮᱭᱮ ᱜᱤᱨᱟᱹ ᱵᱟᱥᱚᱜᱼᱟ᱾ ᱚᱱᱟᱛᱮ ᱩᱱᱤ ᱦᱚᱲᱟᱜ ᱫᱚᱥᱟ ᱫᱚ ᱯᱟᱹᱦᱤᱞᱟᱜ ᱠᱷᱚᱱ ᱟᱨ ᱛᱮᱫ ᱵᱟᱹᱲᱤᱡ ᱫᱚᱥᱟ ᱦᱩᱭᱩᱜ ᱛᱟᱭᱟ᱾ ᱱᱚᱰᱮ ᱯᱨᱚᱵᱷᱩ ᱡᱤᱥᱩ ᱢᱟᱹᱥᱤ ᱢᱤᱫᱴᱮᱱ ᱟᱹᱰᱤ ᱛᱮ ᱟᱹᱰᱤ ᱥᱟᱫᱷᱟᱨᱚᱱ ᱞᱚᱡᱤᱠ ᱮ ᱮᱢ ᱮᱫᱟ᱾ ᱵᱟᱹᱲᱤᱡ ᱡᱤᱣ ᱫᱚ ᱢᱤᱫᱴᱮᱱ ᱦᱚᱲᱟᱜ ᱡᱤᱵᱚᱱ ᱠᱷᱚᱱ ᱟᱹᱰᱤ ᱟᱞᱜᱟ ᱛᱮᱫᱚ ᱵᱟᱭ ᱩᱰᱩᱠ ᱪᱟᱞᱟᱜᱼᱟ᱾ ᱢᱤᱫ ᱫᱚᱢ ᱡᱩᱫᱤᱢ ᱩᱰᱩᱠ ᱠᱮᱫᱮ, ᱩᱰᱩᱠ ᱠᱟᱛᱮ ᱟᱨᱦᱚᱸᱭ ᱦᱮᱡ ᱨᱩᱣᱟᱹᱲᱚᱜᱼᱟ᱾ ᱦᱮᱡ ᱨᱩᱣᱟᱹᱲ ᱠᱟᱛᱮ ᱟᱡ ᱢᱚᱛᱚ ᱫᱚ ᱵᱟᱭ ᱦᱤᱡᱩᱜᱼᱟ, ᱟᱨᱦᱚᱸ ᱵᱟᱹᱲᱛᱤ ᱫᱟᱲᱮᱭᱟᱱ ᱡᱚᱛᱚ ᱵᱟᱹᱲᱤᱡ ᱡᱤᱣ ᱠᱚ ᱥᱟᱶᱛᱮ ᱦᱮᱡ ᱨᱩᱣᱟᱹᱲᱚᱜᱼᱟ ᱟᱨ ᱠᱩᱨᱩᱢᱩᱴᱩᱭᱟ ᱟᱢᱟᱜ ᱡᱤᱵᱚᱱ ᱨᱮ ᱟᱨᱦᱚᱸ ᱵᱚᱞᱚᱜ ᱞᱟᱹᱜᱤᱫ᱾ ᱥᱚᱭᱛᱟᱱ ᱞᱟᱹᱜᱤᱫ ᱫᱩᱣᱟᱹᱨ ᱟᱞᱚᱵᱚᱱ ᱡᱷᱤᱡ, ᱵᱟᱹᱲᱤᱡᱟᱜ ᱞᱟᱹᱜᱤᱫ ᱫᱩᱣᱟᱹᱨ ᱟᱞᱚᱵᱚᱱ ᱡᱷᱤᱡ᱾ ᱵᱟᱱᱟ ᱫᱚ ᱠᱟᱛᱷᱟᱭ ᱠᱚ ᱢᱮᱱᱟ, ᱥᱟᱛ ᱫᱚᱢ ᱠᱚ ᱦᱮᱡ ᱨᱩᱣᱟᱹᱲᱚᱜᱼᱟ ᱟᱢ ᱥᱚᱸᱜᱮ ᱞᱟᱹᱲᱦᱟᱹᱭ ᱞᱟᱹᱜᱤᱫ᱾ ᱡᱩᱫᱤ ᱡᱟᱦᱟᱸ ᱨᱮ ᱵᱟᱱᱟᱢ ᱧᱟᱢ ᱠᱮᱫᱮᱭᱟᱢ, ᱞᱟᱜᱟ ᱠᱮᱫᱮᱭᱟ, ᱵᱟᱭ ᱫᱟᱹᱲᱟ, ᱢᱮᱱᱟ ᱠᱚ ᱥᱟᱛ ᱫᱚᱢ ᱠᱚ ᱨᱩᱣᱟᱹᱲ ᱦᱤᱡᱩᱜᱼᱟ ᱟᱢ ᱥᱚᱸᱜᱮ ᱞᱟᱹᱲᱦᱟᱹᱭ ᱞᱟᱹᱜᱤᱫ᱾ ᱚᱱᱠᱟ ᱞᱮᱠᱟ ᱜᱮ ᱥᱚᱭᱛᱟᱱ ᱦᱚᱸ ᱵᱟᱨ ᱵᱟᱨᱮ ᱨᱩᱣᱟᱹᱲ ᱦᱤᱡᱩᱜᱼᱟ, ᱵᱟᱨ ᱵᱟᱨᱮ ᱨᱩᱣᱟᱹᱲ ᱦᱤᱡᱩᱜᱼᱟ᱾ ᱟᱨ ᱨᱩᱣᱟᱹᱲ ᱦᱤᱡᱩᱜ ᱠᱟᱛᱮ, ᱦᱮᱡ ᱠᱟᱛᱮ ᱟᱢᱟᱜ ᱚᱱᱛᱚᱨ ᱨᱮ ᱧᱮᱞᱟ ᱚᱠᱚᱭ ᱢᱮᱱᱟᱭᱟ᱾ ᱨᱩᱣᱟᱹᱲ ᱦᱤᱡᱩᱜᱼᱟᱭ, ᱥᱚᱭᱛᱟᱱᱮ ᱨᱩᱣᱟᱹᱲ ᱦᱤᱡᱩᱜᱼᱟ ᱟᱨᱮ ᱧᱮᱞᱟ ᱱᱩᱭᱟᱜ ᱚᱱᱛᱚᱨ ᱨᱮᱫᱚ ᱚᱠᱚᱭ ᱢᱮᱱᱟᱭᱟ, ᱱᱩᱭᱟᱜ ᱚᱲᱟᱜ ᱨᱮᱫᱚ ᱚᱠᱚᱭ ᱢᱮᱱᱟᱭᱟ? ᱱᱩᱭᱟᱜ ᱚᱲᱟᱜ ᱚᱱᱛᱚᱨ ᱨᱮᱫᱚ ᱚᱠᱚᱭ ᱢᱮᱱᱟᱭᱟ? ᱟᱨ ᱚᱱᱟ ᱛᱮᱜᱮ ᱯᱨᱚᱵᱷᱩ ᱡᱤᱥᱩ ᱢᱟᱹᱥᱤ ᱫᱚ ᱱᱚᱣᱟᱭ ᱢᱮᱱ ᱟᱠᱟᱫᱟ ᱡᱮ, "ᱤᱧ ᱫᱚ ᱟᱢᱟᱜ ᱚᱱᱛᱚᱨ ᱨᱮ ᱛᱟᱦᱮᱱ ᱥᱟᱱᱟᱭᱮᱫᱤᱧ ᱠᱟᱱᱟ᱾" ᱯᱨᱚᱵᱷᱩ ᱡᱤᱥᱩ ᱢᱟᱹᱥᱤ ᱢᱮᱱ ᱟᱠᱟᱫᱟ, "ᱟᱢᱟᱜ ᱚᱱᱛᱚᱨ, ᱟᱢᱟᱜ ᱦᱚᱲᱢᱚ ᱫᱚ ᱤᱧᱟᱹᱜ ᱥᱚᱱᱚᱛ ᱡᱤᱣᱟᱜ ᱢᱚᱱᱫᱤᱞ ᱠᱟᱱᱟ᱾" ᱟᱵᱚᱣᱟᱜ ᱦᱚᱲᱢᱚ ᱫᱚ ᱥᱚᱱᱚᱛ ᱡᱤᱣᱟᱜ ᱢᱚᱱᱫᱤᱞ ᱠᱟᱱᱟ, ᱤᱥᱥᱚᱨ ᱨᱮᱱ ᱡᱤᱣᱟᱜ ᱢᱚᱱᱫᱤᱞ ᱠᱟᱱᱟ᱾ ᱚᱱᱟᱛᱮ ᱟᱹᱰᱤ ᱡᱟᱹᱨᱩᱲ ᱜᱮᱭᱟ ᱛᱤᱦᱤᱧ ᱟᱵᱚ ᱥᱚᱭᱛᱟᱱᱟᱜ ᱜᱚᱵᱚᱞ ᱠᱷᱚᱱ ᱩᱰᱩᱠ ᱠᱟᱛᱮ ᱡᱤᱥᱩ ᱢᱟᱹᱥᱤᱭᱟᱜ ᱨᱟᱡᱽ ᱨᱮᱵᱚᱱ ᱦᱤᱡᱩᱜ ᱟᱨ ᱥᱚᱱᱚᱛ ᱡᱤᱣ ᱟᱵᱚ ᱵᱚᱱ ᱱᱮᱣᱛᱟᱭ, ᱯᱨᱚᱵᱷᱩ ᱡᱤᱥᱩ ᱢᱟᱹᱥᱤ ᱟᱵᱚ ᱵᱚᱱ ᱱᱮᱣᱛᱟᱭ, ᱟᱵᱚᱣᱟᱜ ᱚᱱᱛᱚᱨ ᱨᱮ ᱡᱮᱢᱚᱱ ᱯᱨᱚᱵᱷᱩ ᱡᱤᱥᱩ ᱢᱟᱹᱥᱤ ᱛᱟᱦᱮᱱ᱾ ᱛᱤᱨᱮ ᱱᱩᱭ ᱵᱟᱹᱲᱤᱡ ᱡᱤᱣ ᱫᱚ ᱟᱢ ᱴᱷᱮᱡ, ᱟᱢ ᱥᱮᱫ ᱮ ᱵᱮᱸᱜᱮᱫᱟ, ᱟᱢᱟᱜ ᱡᱤᱵᱚᱱ ᱨᱮ ᱧᱮᱞᱮᱭᱟ ᱯᱨᱚᱵᱷᱩ ᱡᱤᱥᱩ ᱢᱟᱹᱥᱤ ᱢᱮᱱᱟᱭᱟ, ᱟᱢᱟᱜ ᱡᱤᱵᱚᱱ ᱨᱮ ᱧᱮᱞᱮᱭᱟ ᱯᱨᱚᱵᱷᱩ ᱡᱤᱥᱩ ᱢᱟᱹᱥᱤ ᱨᱮᱱ ᱥᱚᱱᱚᱛ ᱡᱤᱣ ᱢᱮᱱᱟᱭᱟ, ᱛᱚᱵᱮ ᱩᱱᱤ ᱫᱚ ᱛᱤᱥ ᱦᱚᱸ ᱚᱸᱰᱮ ᱫᱚ ᱵᱟᱭ ᱦᱤᱡᱩᱜᱼᱟ᱾ ᱟᱵᱚᱣᱟᱜ ᱢᱚᱱᱮ ᱚᱱᱛᱚᱨ ᱨᱮ ᱡᱤᱥᱩ ᱜᱮ ᱨᱟᱡᱟ ᱢᱮᱱ ᱠᱟᱛᱮ ᱵᱚᱱ ᱫᱚᱦᱚᱭᱟ᱾ ᱟᱵᱚᱣᱟᱜ ᱚᱱᱛᱚᱨ ᱨᱮᱭᱟᱜ ᱥᱤᱝᱦᱟᱥᱚᱱ ᱨᱮ ᱡᱮᱢᱚᱱ ᱡᱤᱥᱩ ᱜᱮ ᱨᱟᱡᱟ ᱵᱮᱱᱟᱣ ᱠᱟᱛᱮ ᱵᱚᱱ ᱫᱚᱦᱚᱭᱟ᱾ ᱮᱱᱛᱮ ᱥᱚᱭᱛᱟᱱ ᱫᱚ ᱦᱟᱹᱱᱰᱨᱟᱹᱜ ᱠᱟᱱ ᱫᱷᱟᱹᱪᱨᱤ ᱠᱩᱞ ᱞᱮᱠᱟ ᱵᱟᱨ ᱵᱟᱨ ᱦᱮᱡ ᱠᱟᱛᱮ ᱱᱚᱣᱟᱭ ᱧᱮᱞᱟ ᱡᱮ ᱱᱩᱭ ᱦᱚᱲᱟᱜ ᱢᱚᱱᱮ ᱨᱮ ᱚᱠᱚᱭ ᱢᱮᱱᱟᱭᱟ, ᱱᱩᱭ ᱦᱚᱲᱟᱜ ᱢᱚᱱ ᱨᱮᱱᱟᱝ ᱥᱤᱝᱦᱟᱥᱚᱱ ᱨᱮ ᱚᱠᱚᱭ ᱢᱮᱱᱟᱭᱟ᱾ ᱡᱩᱫᱤ ᱚᱱᱟ ᱠᱷᱟᱹᱞᱤ ᱜᱮ ᱧᱟᱢ ᱠᱮᱫ, ᱚᱸᱰᱮ ᱦᱮᱡ ᱠᱟᱛᱮ ᱫᱩᱲᱩᱵᱚᱜ ᱨᱮᱱᱟᱜ ᱮ ᱠᱩᱨᱩᱢᱩᱴᱩᱭᱟ᱾ ᱡᱩᱫᱤ ᱠᱷᱟᱹᱞᱤ ᱜᱮ ᱧᱟᱢ ᱠᱮᱫ, ᱚᱸᱰᱮ ᱦᱮᱡ ᱠᱟᱛᱮ ᱵᱟᱹᱲᱤᱡᱟᱜ ᱡᱤᱱᱤᱥ ᱨᱮᱱᱟᱜ ᱮ ᱠᱩᱨᱩᱢᱩᱴᱩᱭᱟ᱾ ᱟᱹᱰᱤ ᱛᱮᱫ ᱟᱹᱰᱤ ᱡᱟᱹᱨᱩᱲ ᱜᱮᱭᱟ ᱟᱵᱚᱣᱟᱜ ᱢᱚᱱᱮ ᱚᱱᱛᱚᱨ ᱨᱮ ᱡᱮᱢᱚᱱ ᱯᱨᱚᱵᱷᱩ ᱡᱤᱥᱩ ᱢᱟᱹᱥᱤ ᱜᱮ ᱨᱟᱡᱟ ᱵᱚᱱ ᱵᱮᱱᱟᱣ᱾ ᱤᱥᱥᱚᱨᱟᱜ ᱨᱟᱡᱽ ᱜᱚᱵᱚᱞ ᱨᱮ ᱵᱟᱝ ᱛᱟᱦᱮᱱ ᱫᱚ ᱥᱚᱭᱛᱟᱱᱟᱜ ᱞᱟᱹᱜᱤᱫ ᱟᱹᱛ ᱠᱟᱱᱟ᱾ ᱤᱥᱥᱚᱨᱟᱜ ᱜᱚᱵᱚᱞ ᱨᱮ ᱵᱟᱝ ᱛᱟᱦᱮᱱ ᱫᱚ ᱥᱚᱭᱛᱟᱱ ᱞᱟᱹᱜᱤᱫ ᱟᱹᱛ ᱠᱟᱱᱟ᱾ ᱚᱱᱟᱛᱮ ᱤᱥᱥᱚᱨᱟᱜ ᱜᱚᱵᱚᱞ ᱨᱮᱵᱚᱱ ᱛᱟᱦᱮᱱ, ᱤᱥᱥᱚᱨᱟᱜ ᱨᱟᱡᱽ ᱨᱮᱭᱟᱜ ᱜᱚᱵᱚᱞ ᱨᱮᱵᱚᱱ ᱛᱟᱦᱮᱱ᱾ ᱛᱚᱵᱮ ᱛᱮᱦᱮᱧ ᱵᱚᱱ ᱟᱹᱰᱤ ᱟᱹᱰᱤ ᱫᱟᱢᱟᱱᱟᱜ ᱡᱤᱱᱤᱥ ᱵᱚᱱ ᱪᱮᱫ ᱠᱮᱫᱟ᱾ ᱵᱷᱩᱛ ᱠᱚ ᱟᱨ ᱩᱱᱠᱩᱣᱟᱜ ᱦᱚᱸ ᱫᱟᱲᱮ ᱢᱮᱱᱟᱜᱼᱟ᱾ ᱢᱮᱱᱠᱷᱟᱱ ᱩᱱᱠᱩᱣᱟᱜ ᱫᱟᱲᱮ ᱫᱚ ᱪᱮᱫ ᱞᱟᱹᱜᱤᱫ ᱠᱚ ᱞᱟᱲᱪᱟᱲᱟ? ᱵᱟᱹᱲᱤᱡᱟᱜ ᱞᱟᱹᱜᱤᱫ ᱠᱚ ᱞᱟᱲᱪᱟᱲᱟ᱾ ᱟᱵᱚ ᱪᱮᱫ ᱞᱮᱠᱟᱛᱮ ᱵᱟᱹᱲᱤᱡ ᱥᱮᱫ ᱠᱚ ᱤᱫᱤ ᱵᱚᱱ, ᱚᱱᱟ ᱡᱟᱭᱜᱟ ᱨᱮᱜᱮ ᱤᱥᱥᱚᱨᱟᱜ ᱫᱟᱲᱮ ᱥᱚᱫᱚᱨ ᱮᱱᱟ, ᱤᱥᱥᱚᱨᱟᱜ ᱨᱟᱡᱽ ᱥᱚᱫᱚᱨ ᱮᱱᱟ᱾ ᱛᱮᱦᱮᱧ ᱠᱷᱚᱱ 2000 ᱵᱚᱪᱷᱚᱨ ᱞᱟᱦᱟ ᱯᱨᱚᱵᱷᱩ ᱡᱤᱥᱩ ᱢᱟᱹᱥᱤ ᱢᱟᱱᱣᱟ ᱨᱩᱯ ᱨᱮ ᱱᱚᱣᱟ ᱫᱷᱟᱹᱨᱛᱤ ᱨᱮᱭ ᱦᱮᱡ ᱮᱱᱟ᱾ ᱢᱟᱱᱣᱟ ᱠᱚ ᱛᱟᱞᱟᱨᱮ ᱤᱥᱚᱨᱟᱜ ᱨᱟᱡᱽ ᱮ ᱟᱹᱜᱩ ᱠᱮᱫᱟ᱾ ᱥᱚᱭᱛᱟᱱᱟᱜ ᱨᱟᱡᱽ ᱧᱩᱨᱦᱟᱹᱭ ᱞᱟᱹᱜᱤᱫ ᱯᱨᱚᱵᱷᱩ ᱡᱤᱥᱩ ᱢᱟᱹᱥᱤ ᱤᱥᱚᱨᱟᱜ ᱨᱟᱡᱽ ᱮ ᱟᱹᱜᱩ ᱠᱮᱫᱟ᱾ ᱟᱨ ᱛᱤᱦᱤᱧ ᱩᱱᱤᱭᱟᱜ ᱥᱟᱱᱟ ᱫᱚ ᱱᱚᱣᱟ ᱠᱟᱱᱟ, ᱡᱮᱢᱚᱱ ᱢᱟᱱᱣᱟ ᱠᱚ ᱤᱥᱚᱨᱟᱜ ᱨᱟᱡᱽ ᱨᱮᱠᱚ ᱦᱤᱡᱩᱜ, ᱥᱚᱭᱛᱟᱱᱟᱜ ᱜᱚᱵᱚᱞ ᱠᱷᱚᱱ ᱤᱥᱚᱨᱟᱜ ᱜᱚᱵᱚᱞ ᱨᱮᱠᱚ ᱦᱤᱡᱩᱜ᱾ ᱛᱤᱦᱤᱧ ᱡᱩᱫᱤ ᱟᱢ ᱱᱤᱛ ᱦᱚᱸ ᱟᱢ ᱡᱩᱫᱤ ᱥᱚᱭᱛᱟᱱᱟᱜ ᱨᱟᱡᱽ ᱨᱮᱭᱟᱜ ᱜᱚᱵᱚᱞ ᱨᱮ ᱢᱮᱱᱟᱢ, ᱟᱢᱟᱜ ᱡᱟᱹᱨᱩᱲ ᱢᱮᱱᱟᱜ ᱛᱟᱢᱟ ᱡᱮ ᱟᱢ ᱫᱚ ᱤᱥᱚᱨᱟᱜ ᱨᱟᱡᱽ ᱨᱮᱱᱟᱜ ᱜᱚᱵᱚᱞ ᱨᱮᱢ ᱦᱤᱡᱩᱜ᱾ ᱤᱥᱚᱨ ᱢᱮᱛᱟᱭ ᱢᱮ, "ᱯᱨᱚᱵᱷᱩ, ᱤᱧ ᱫᱚ ᱟᱢᱟᱜ ᱨᱟᱡᱽ ᱨᱮ ᱦᱤᱡᱩᱜ ᱥᱟᱱᱟᱭᱤᱫᱤᱧ᱾ ᱯᱨᱚᱵᱷᱩ, ᱤᱧ ᱫᱚᱧ ᱟᱢ ᱨᱮᱧ ᱯᱟᱹᱛᱭᱟᱹᱜ ᱠᱟᱱᱟ᱾ ᱯᱨᱚᱵᱷᱩ ᱡᱤᱥᱩ ᱢᱟᱹᱥᱤ, ᱤᱧ ᱫᱚ ᱟᱢ ᱤᱧ ᱨᱮᱱ ᱵᱟᱵᱟᱧᱪᱟᱣᱤᱡ ᱢᱮᱱ ᱠᱟᱛᱮᱧ ᱟᱸᱜᱚᱪᱮᱫ ᱢᱮ ᱠᱟᱱᱟ᱾ ᱯᱨᱚᱵᱷᱩ, ᱤᱧᱟᱹᱜ ᱡᱤᱵᱚᱱ ᱨᱮ ᱟᱢ ᱦᱤᱡᱩᱜ ᱢᱮ᱾ ᱯᱨᱚᱵᱷᱩ, ᱤᱧᱟᱹᱜ ᱡᱤᱵᱚᱱ ᱨᱮᱱ ᱨᱟᱡᱟ ᱟᱢ ᱵᱮᱱᱟᱜ ᱢᱮ᱾ ᱯᱨᱚᱵᱷᱩ, ᱤᱧᱟᱹᱜ ᱡᱤᱵᱚᱱ ᱟᱢ ᱪᱟᱞᱟᱣ ᱢᱮ᱾ ᱯᱨᱚᱵᱷᱩ, ᱟᱢ ᱴᱷᱮᱱ ᱜᱮ ᱤᱧᱤᱧ ᱴᱮᱦᱟᱰᱚᱜ ᱠᱟᱱᱟ᱾" ᱥᱚᱭᱛᱟᱱᱟᱜ ᱨᱟᱡᱽ ᱨᱮᱭᱟᱜ ᱜᱚᱵᱚᱞ ᱠᱷᱚᱱ ᱤᱥᱚᱨᱟᱜ ᱨᱟᱡᱽ ᱨᱮᱭᱟᱜ ᱜᱚᱵᱚᱞ ᱨᱮ ᱡᱮᱢᱚᱱ ᱵᱚᱱ ᱦᱤᱡᱩᱜ, ᱧᱩᱛ ᱠᱷᱚᱱ ᱟᱵᱚ ᱫᱚ ᱡᱮᱢᱚᱱ ᱢᱟᱨᱥᱟᱞ ᱛᱮᱵᱚᱱ ᱦᱤᱡᱩᱜ, ᱢᱚᱨᱚᱱ ᱠᱷᱚᱱ ᱟᱵᱚ ᱫᱚ ᱡᱮᱢᱚᱱ ᱡᱤᱭᱚᱱ ᱛᱮᱵᱚᱱ ᱦᱤᱡᱩᱜ᱾ ᱟᱫᱚᱧ ᱟᱥᱚᱜ ᱠᱟᱱᱟ ᱤᱥᱚᱨ ᱵᱟᱵᱟ ᱟᱵᱚ ᱡᱚᱛᱚ ᱠᱚ ᱥᱚᱸᱜᱮ ᱮ ᱜᱟᱞᱢᱟᱨᱟᱣ ᱟᱠᱟᱫᱟ᱾ ᱫᱮᱞᱟ ᱵᱚᱱ ᱠᱚᱭ ᱡᱚᱝ ᱛᱮ ᱤᱥᱚᱨ ᱵᱚᱱ ᱥᱟᱨᱦᱟᱣᱮᱭᱟ ᱡᱮ ᱩᱱᱤ ᱫᱚ ᱥᱚᱭᱛᱟᱱᱟᱜ ᱨᱟᱡᱽ ᱨᱮᱱᱟᱜ ᱜᱚᱵᱚᱞ ᱠᱷᱚᱱ ᱟᱵᱚ ᱤᱥᱚᱨᱟᱜ ᱨᱟᱡᱽ ᱨᱮ ᱟᱹᱜᱩ ᱟᱠᱟᱫ ᱵᱚᱱᱟ᱾ ᱥᱮᱨᱢᱟ ᱵᱟᱵᱟ, ᱥᱟᱨᱦᱟᱣ ᱢᱮ ᱠᱟᱱᱟᱞᱮ ᱯᱨᱚᱵᱷᱩ, ᱟᱢ ᱫᱚ ᱥᱚᱭᱛᱟᱱ ᱟᱨ ᱩᱱᱤᱭᱟᱜ ᱨᱟᱡᱽ ᱨᱮᱭᱟᱜ ᱜᱚᱵᱚᱞ ᱠᱷᱚᱱ ᱵᱟᱧᱪᱟᱣ ᱞᱮ ᱞᱟᱹᱜᱤᱫ ᱟᱢ ᱨᱮᱱ ᱦᱚᱯᱚᱱ, ᱟᱞᱮ ᱨᱮᱱ ᱵᱟᱵᱟᱧᱪᱟᱣᱤᱡ ᱫᱩᱞᱟᱹᱲᱤᱭᱟᱹ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱮᱢ ᱠᱩᱞ ᱠᱮᱫᱮᱭᱟ᱾ ᱟᱨ ᱯᱨᱚᱵᱷᱩ, ᱟᱞᱮ ᱥᱚᱭᱛᱟᱱᱟᱜ ᱜᱚᱵᱚᱞ ᱠᱷᱚᱱ ᱮᱢ ᱪᱷᱟᱰᱟᱣ ᱦᱚᱪᱚ ᱠᱮᱫ ᱞᱮᱭᱟ ᱯᱨᱚᱵᱷᱩ᱾ ᱩᱱᱤ ᱠᱨᱩᱥ ᱨᱮᱭ ᱫᱟᱲᱮᱭᱮᱱ ᱛᱮ ᱯᱨᱚᱵᱷᱩ, ᱠᱟᱹᱭ ᱨᱮᱱᱟᱝ ᱯᱩᱨᱩᱪᱷᱩᱱ ᱮ ᱮᱢ ᱠᱮᱫᱟ ᱟᱨ ᱟᱞᱮ ᱵᱟᱧᱪᱟᱣ ᱠᱮᱫ ᱞᱮᱭᱟ᱾ ᱚᱱᱟ ᱞᱟᱹᱜᱤᱫ ᱛᱮ ᱟᱹᱰᱤ ᱟᱭᱢᱟ ᱥᱟᱨᱦᱟᱣ᱾ ᱮᱠᱮᱱ ᱤᱱᱟᱹ ᱮᱥᱠᱟᱨ ᱫᱚ ᱵᱟᱝ, ᱛᱤᱦᱤᱧ ᱤᱥᱚᱨ ᱟᱢ ᱫᱚ ᱟᱢᱨᱮᱱ ᱡᱤᱣ ᱨᱩᱯ ᱨᱮ ᱟᱞᱮᱭᱟᱜ ᱚᱱᱛᱚᱨ ᱨᱮ ᱢᱮᱱᱟᱢᱟ᱾ ᱥᱚᱱᱚᱛ ᱡᱤᱣ ᱟᱞᱮᱭᱟᱜ ᱢᱚᱱᱮ ᱚᱱᱛᱚᱨ ᱠᱚᱨᱮ ᱟᱢ ᱜᱮ ᱨᱟᱡᱚᱜ ᱢᱮ, ᱡᱮᱢᱚᱱ ᱥᱚᱭᱛᱟᱱ ᱫᱚ ᱡᱟᱦᱟᱸ ᱞᱮᱠᱟ ᱛᱮᱜᱮ ᱟᱞᱮᱭᱟᱜ ᱢᱚᱱᱮ ᱚᱱᱛᱚᱨ ᱨᱮ ᱡᱟᱭᱜᱟ ᱟᱞᱚᱭ ᱧᱟᱢ ᱢᱟ᱾ ᱮ ᱥᱚᱱᱚᱛ ᱡᱤᱣ, ᱟᱢᱟᱜ ᱥᱚᱱᱚᱛ ᱰᱟᱦᱟᱨ ᱨᱮ ᱟᱞᱮ ᱟᱹᱭᱩᱨ ᱞᱮᱢ᱾ ᱮ ᱥᱚᱱᱚᱛ ᱡᱤᱣ, ᱟᱢ ᱴᱷᱮᱡ ᱞᱮ ᱱᱮᱦᱚᱨᱚᱜ ᱠᱟᱱᱟ, ᱟᱞᱮᱭᱟᱜ ᱢᱤᱢᱤᱫ ᱠᱚᱣᱟᱜ ᱡᱤᱵᱚᱱ ᱨᱮ ᱯᱨᱚᱵᱷᱩ ᱟᱢ ᱠᱟᱹᱢᱤ ᱢᱮ᱾ ᱟᱢ ᱴᱷᱮᱡ ᱞᱮ ᱥᱩᱯᱨᱩᱫᱚᱜ ᱠᱟᱱᱟ ᱯᱨᱚᱵᱷᱩ᱾ ᱛᱤᱱᱟᱹᱜ ᱦᱚᱲ ᱠᱚ ᱛᱤᱦᱤᱧ ᱯᱨᱚᱵᱷᱩ ᱞᱮ ᱡᱚᱲᱟᱣ ᱟᱠᱟᱱ, ᱦᱤᱡᱩᱜ ᱠᱟᱱ ᱫᱤᱱ ᱨᱮ ᱛᱤᱱᱟᱹᱜ ᱦᱚᱲ ᱱᱚᱣᱟ ᱵᱷᱤᱰᱤᱭᱳ ᱠᱚ ᱧᱮᱞ, ᱯᱨᱚᱵᱷᱩ, ᱩᱱᱠᱩ ᱢᱤᱢᱤᱫ ᱠᱚ ᱞᱟᱹᱜᱤᱫ ᱤᱧ ᱠᱚᱭᱮᱫ ᱠᱟᱱᱟ᱾ ᱡᱟᱦᱟᱸᱭ ᱠᱚ ᱧᱮᱞᱮᱫ ᱠᱟᱱ ᱱᱤᱛᱚᱜ ᱯᱨᱚᱵᱷᱩ, ᱩᱱᱠᱩ ᱢᱤᱢᱤᱫ ᱠᱚ ᱞᱟᱹᱜᱤᱫ ᱤᱧ ᱱᱮᱦᱚᱨᱟᱢ ᱠᱟᱱᱟ, ᱮ ᱥᱚᱱᱚᱛ ᱡᱤᱣᱤ, ᱩᱱᱠᱩᱣᱟᱜ ᱢᱚᱱᱮ ᱚᱱᱛᱚᱨ ᱨᱮ ᱟᱢ ᱜᱮ ᱨᱟᱡᱚᱜ ᱢᱮ᱾ ᱟᱞᱮᱭᱟᱜ ᱚᱱᱛᱚᱨ ᱨᱮ, ᱟᱞᱮᱭᱟᱜ ᱜᱷᱟᱨᱚᱸᱡᱽ ᱨᱮ, ᱟᱞᱮᱭᱟᱜ ᱡᱤᱵᱚᱱ ᱨᱮ, ᱟᱞᱮᱭᱟᱜ ᱥᱚᱢᱟᱡᱽ ᱨᱮ, ᱟᱞᱮᱭᱟᱜ ᱫᱤᱥᱚᱢ ᱨᱮ, ᱮ ᱥᱚᱱᱚᱛ ᱡᱤᱣᱤ, ᱟᱢ ᱞᱮ ᱱᱮᱣᱛᱟᱭᱮᱫ ᱢᱮ ᱠᱟᱱᱟ᱾ ᱟᱞᱮᱭᱟᱜ ᱜᱷᱟᱨᱚᱸᱡᱽ ᱠᱷᱚᱱ, ᱟᱞᱮᱭᱟᱜ ᱥᱚᱢᱟᱡᱽ ᱠᱷᱚᱱ, ᱟᱞᱮᱭᱟᱜ ᱟᱛᱳ ᱴᱚᱞᱟ ᱠᱷᱚᱱ, ᱟᱞᱮᱭᱟᱜ ᱪᱷᱮᱛᱨᱚ ᱠᱷᱚᱱ ᱥᱚᱭᱛᱟᱱ ᱟᱨ ᱩᱱᱤᱭᱟᱜ ᱨᱟᱡᱽ ᱫᱚ ᱡᱤᱥᱩ ᱢᱟᱹᱥᱤ ᱧᱩᱛᱩᱢ ᱛᱮ ᱪᱟᱵᱟᱜ ᱢᱟ᱾ ᱟᱨ ᱟᱞᱮᱨᱮᱱ ᱦᱚᱲ ᱦᱚᱯᱚᱱ ᱠᱚ ᱡᱮᱢᱚᱱ ᱥᱚᱭᱛᱟᱱᱟᱜ ᱨᱟᱡᱽ ᱠᱷᱚᱱ ᱪᱷᱟᱰᱟᱣ ᱠᱟᱛᱮ ᱯᱨᱚᱵᱷᱩ ᱟᱢᱟᱜ ᱚᱱᱟ ᱡᱤᱭᱚᱱ, ᱡᱟᱭᱡᱩᱜᱽ ᱡᱤᱭᱚᱱ ᱨᱮᱭᱟᱜ ᱨᱟᱡᱽ ᱨᱮ ᱯᱨᱚᱵᱷᱩ ᱠᱚ ᱵᱚᱞᱚ ᱫᱟᱲᱮᱭᱟᱜ ᱞᱮ ᱱᱮᱦᱚᱨᱟᱢ ᱠᱟᱱᱟ᱾ ᱜᱚᱲᱚ ᱟᱞᱮ ᱢᱮ, ᱵᱷᱚᱨ ᱟᱞᱮ ᱢᱮ᱾ ᱛᱤᱱᱟᱹᱜ ᱥᱟᱱᱛᱟᱞ ᱡᱟᱹᱛ ᱠᱚ ᱟᱞᱮ ᱢᱮᱱᱟᱜ ᱞᱮ ᱯᱨᱚᱵᱷᱩ, ᱡᱚᱛᱚ ᱠᱚ ᱟᱢᱟᱜ ᱛᱤᱨᱮᱧ ᱪᱤᱢᱟᱹᱭᱮᱫ ᱞᱮᱭᱟ ᱯᱨᱚᱵᱷᱩ᱾ ᱟᱢᱟᱜ ᱢᱟᱨᱥᱟᱞ ᱯᱨᱚᱵᱷᱩ ᱟᱞᱮᱨᱮᱱ ᱥᱟᱱᱛᱟᱞ ᱡᱟᱹᱛ ᱠᱚ ᱛᱟᱞᱟᱨᱮ ᱢᱟᱨᱥᱟᱞ ᱢᱮ᱾ ᱟᱢᱟᱜ ᱨᱟᱡᱽ ᱨᱮᱱᱟᱝ ᱫᱟᱲᱮ ᱟᱞᱮ ᱥᱟᱱᱛᱟᱞ ᱡᱟᱹᱛ ᱠᱚ ᱛᱟᱞᱟᱨᱮ ᱯᱨᱚᱵᱷᱩ ᱧᱮᱞ ᱦᱚᱪᱚᱭ ᱢᱮ᱾ ᱯᱨᱚᱵᱷᱩ ᱜᱚᱲᱚ ᱟᱨ ᱵᱷᱚᱨ ᱟᱞᱮ ᱢᱮ᱾ ᱢᱤᱢᱤᱫ ᱥᱚᱭᱛᱟᱱᱟᱜ ᱠᱟᱹᱢᱤ ᱠᱚ, ᱥᱚᱭᱛᱟᱱ ᱨᱮᱱ ᱡᱤᱣ ᱠᱚᱣᱟᱜ ᱠᱟᱹᱢᱤ ᱠᱚ ᱡᱤᱥᱩ ᱢᱟᱹᱥᱤ ᱧᱩᱛᱩᱢ ᱛᱮ ᱱᱤᱛᱚᱜ ᱤᱧ ᱦᱩᱠᱩᱢᱟᱜ ᱠᱟᱱᱟ᱾ ᱛᱤᱱᱟᱹᱜ ᱥᱟᱱᱛᱟᱞ ᱠᱚ ᱪᱷᱮᱛᱨᱚ ᱨᱮ ᱢᱮᱱᱟᱜ, ᱚᱱᱟ ᱡᱤᱥᱩ ᱢᱟᱹᱥᱤ ᱧᱩᱛᱩᱢ ᱛᱮ ᱚᱱᱟ ᱩᱰᱩᱠ ᱪᱟᱞᱟᱜ ᱱᱤᱛᱚᱜ ᱤᱧ ᱦᱩᱠᱩᱢᱟᱜ ᱠᱟᱱᱟ᱾ ᱮ ᱯᱨᱚᱵᱷᱩ, ᱟᱢᱟᱜ ᱨᱟᱡᱽ ᱨᱮᱱᱟᱜ ᱵᱟᱧᱪᱟᱣ ᱧᱮᱞ ᱦᱚᱪᱚ ᱞᱮᱢ᱾ ᱮ ᱯᱨᱚᱵᱷᱩ, ᱟᱢᱟᱜ ᱨᱟᱡᱽ ᱨᱮᱭᱟᱜ ᱥᱩᱞᱩᱠ ᱧᱮᱞ ᱦᱚᱪᱚ ᱞᱮᱢ᱾ ᱮ ᱯᱨᱚᱵᱷᱩ, ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱫᱟᱱ ᱟᱞᱮ ᱢᱮ᱾ ᱮ ᱯᱨᱚᱵᱷᱩ, ᱞᱮ ᱱᱮᱦᱚᱨᱚᱜ ᱠᱟᱱᱟ, ᱜᱚᱲᱚ ᱟᱨ ᱵᱷᱚᱨ ᱟᱞᱮ ᱢᱮ᱾ ᱥᱟᱨᱦᱟᱣ ᱟᱨ ᱢᱟᱱ ᱟᱢ ᱜᱮᱞᱮ ᱮᱢᱟᱢ ᱠᱟᱱᱟ᱾ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ, ᱟᱢᱮᱱ᱾ ᱴᱷᱤᱠ ᱜᱮᱭᱟ, ᱡᱚᱛᱚ ᱠᱚ ᱡᱚᱦᱟᱨ᱾ ᱛᱮᱦᱮᱧ ᱢᱟᱱᱣᱟ ᱠᱚᱣᱟᱜ ᱫᱚᱥᱟ ᱫᱚ ᱩᱱᱤ ᱟᱫ ᱟᱠᱟᱱ ᱵᱷᱤᱰᱤ ᱞᱮᱠᱟᱜᱮ᱾ ᱢᱮᱱᱠᱷᱟᱱ ᱤᱥᱚᱨ ᱵᱟᱵᱟ ᱫᱚ ᱟᱵᱚ ᱵᱟᱭ ᱟᱲᱟᱜ ᱜᱤᱰᱤ ᱞᱮᱫ ᱵᱚᱱᱟ᱾ ᱟᱵᱚ ᱥᱮᱸᱫᱽᱨᱟ ᱱᱚᱣᱟ ᱫᱷᱟᱹᱨᱛᱤ ᱛᱮ ᱡᱤᱥᱩ ᱢᱟᱹᱥᱤ ᱨᱩᱯ ᱨᱮᱭᱮ ᱦᱮᱡ ᱮᱱᱟ᱾ ᱡᱤᱥᱩᱭ ᱢᱮᱱᱮᱫ ᱠᱟᱱᱟ ᱡᱮ, "ᱵᱷᱟᱜᱮ ᱜᱩᱯᱤᱭᱤᱡ ᱫᱚᱧ ᱤᱧ ᱠᱟᱱ ᱜᱮᱭᱟ᱾" ᱡᱤᱥᱩ ᱠᱟᱱᱟ ᱦᱳ᱾ ᱵᱷᱤᱰᱤ ᱡᱩᱫᱤ ᱟᱫ ᱮᱱ, ᱡᱤᱥᱩ ᱩᱱᱤ ᱟᱹᱭᱩᱨ ᱨᱩᱣᱟᱹᱲᱮ᱾ ᱦᱟᱭ ᱨᱮ, ᱵᱷᱤᱰᱤ ᱡᱩᱫᱤ ᱟᱫ ᱮᱱ, ᱡᱤᱥᱩ ᱩᱱᱤ ᱟᱹᱭᱩᱨ ᱨᱩᱣᱟᱹᱲᱮ᱾ ᱡᱤᱥᱩᱭ ᱢᱮᱱᱮᱫ ᱠᱟᱱ, ᱡᱤᱭᱚᱱ ᱢᱟᱨᱥᱟᱞ ᱤᱧ ᱠᱟᱹᱱᱟᱹᱧ᱾ ᱡᱤᱥᱩᱭ ᱢᱮᱱᱮᱫ ᱠᱟᱱ, ᱡᱤᱭᱚᱱ ᱢᱟᱨᱥᱟᱞ ᱤᱧ ᱠᱟᱹᱱᱟᱹᱧ᱾ ᱡᱟᱦᱟᱸᱭ ᱜᱮ ᱡᱤᱥᱩ ᱨᱮᱭ ᱯᱟᱹᱛᱭᱟᱹᱣ, ᱡᱤᱭᱚᱱ ᱨᱮ ᱢᱟᱨᱥᱟᱞ ᱩᱱᱤ ᱜᱮᱭ ᱧᱟᱢᱟ᱾ ᱡᱟᱦᱟᱸᱭ ᱜᱮ ᱡᱤᱥᱩ ᱨᱮᱭ ᱯᱟᱹᱛᱭᱟᱹᱣ, ᱡᱤᱭᱚᱱ ᱨᱮ ᱢᱟᱨᱥᱟᱞ ᱩᱱᱤ ᱜᱮᱭ ᱧᱟᱢᱟ᱾ ᱵᱷᱟᱜᱮ ᱜᱩᱯᱤ ᱫᱚ ᱡᱤᱥᱩ ᱠᱟᱱᱟ ᱦᱳ, ᱵᱷᱟᱜᱮ ᱜᱩᱯᱤ ᱫᱚ ᱡᱤᱥᱩ ᱠᱟᱱᱟ ᱦᱳ᱾ ᱵᱷᱤᱰᱤ ᱡᱩᱫᱤ ᱟᱫ ᱮᱱ, ᱡᱤᱥᱩ ᱩᱱᱤ ᱟᱹᱭᱩᱨ ᱨᱩᱣᱟᱹᱲᱮ᱾ ᱦᱟᱭ ᱨᱮ, ᱵᱷᱤᱰᱤ ᱡᱩᱫᱤ ᱟᱫ ᱮᱱ, ᱡᱤᱥᱩ ᱩᱱᱤ ᱟᱹᱭᱩᱨ ᱨᱩᱣᱟᱹᱲᱮ᱾ ᱡᱤᱥᱩᱭ ᱢᱮᱱᱮᱫ ᱠᱟᱱ, ᱡᱤᱭᱚᱱ ᱯᱤᱴᱷᱟᱹᱧ ᱤᱧ ᱠᱟᱱᱟ᱾ ᱡᱤᱥᱩᱭ ᱢᱮᱱᱮᱫ ᱠᱟᱱ, ᱡᱤᱭᱚᱱ ᱯᱤᱴᱷᱟᱹᱧ ᱤᱧ ᱠᱟᱱᱟ᱾ ᱡᱟᱦᱟᱸᱭ ᱜᱮ ᱱᱚᱣᱟ ᱯᱤᱴᱷᱟᱹ ᱡᱤᱥᱩ ᱠᱟᱱᱟ ᱦᱳ, ᱵᱷᱟᱜᱮ ᱜᱩᱯᱤ ᱫᱚ ᱡᱤᱥᱩ ᱠᱟᱱᱟ ᱦᱳ᱾ ᱵᱷᱤᱰᱤ ᱡᱩᱫᱤ ᱟᱫ ᱮᱱ, ᱡᱤᱥᱩ ᱱᱮ ᱟᱹᱭᱩᱨ ᱨᱩᱣᱟᱹᱲᱮ, ᱦᱟᱭ ᱨᱮ᱾ ᱵᱷᱤᱰᱤ ᱡᱩᱫᱤ ᱟᱫ ᱮᱱ, ᱡᱤᱥᱩ ᱱᱮ ᱟᱹᱭᱩᱨ ᱨᱩᱣᱟᱹᱲᱮ᱾ ᱡᱤᱥᱩᱭ ᱢᱮᱱᱮᱫ ᱠᱟᱱ, ᱡᱤᱭᱚᱱ ᱨᱮᱱ ᱰᱟᱦᱟᱨ ᱤᱧ ᱠᱟᱹᱱᱟᱹᱧ᱾ ᱡᱤᱥᱩᱭ ᱢᱮᱱᱮᱫ ᱠᱟᱱ, ᱡᱤᱭᱚᱱ ᱨᱮᱱ ᱰᱟᱦᱟᱨ ᱤᱧ ᱠᱟᱹᱱᱟᱹᱧ᱾ ᱡᱟᱦᱟᱸᱭ ᱜᱮ ᱚᱱᱟ ᱨᱮᱭᱮ ᱛᱟᱲᱟᱢᱟ, ᱡᱤᱭᱚᱱ ᱨᱮ ᱛᱟᱹᱠᱤᱡ ᱵᱟᱝᱜᱮᱭᱮ ᱧᱟᱢᱟ᱾ ᱡᱟᱦᱟᱸᱭ ᱜᱮ ᱚᱱᱟ ᱨᱮᱭᱮ ᱛᱟᱲᱟᱢᱟ, ᱡᱤᱭᱚᱱ ᱨᱮ ᱛᱟᱹᱠᱤᱡ ᱵᱟᱝᱜᱮᱭᱮ ᱧᱟᱢᱟ᱾ ᱵᱷᱟᱜᱮ ᱜᱩᱯᱤ ᱫᱚ ᱡᱤᱥᱩ ᱠᱟᱱᱟ ᱦᱳ, ᱵᱷᱟᱜᱮ ᱜᱩᱯᱤ ᱫᱚ ᱡᱤᱥᱩ ᱠᱟᱱᱟ ᱦᱳ᱾ ᱵᱷᱤᱰᱤ ᱡᱩᱫᱤ ᱟᱫ ᱮᱱ, ᱡᱤᱥᱩ ᱱᱮ ᱟᱹᱭᱩᱨ ᱨᱩᱣᱟᱹᱲᱮ, ᱦᱟᱭ ᱨᱮ᱾ ᱵᱷᱤᱰᱤ ᱡᱩᱫᱤ ᱟᱫ ᱮᱱ, ᱡᱤᱥᱩ ᱱᱮ ᱟᱹᱭᱩᱨ ᱨᱩᱣᱟᱹᱲᱮ, ᱦᱟᱭ ᱨᱮ᱾ ᱵᱷᱤᱰᱤ ᱡᱩᱫᱤ ᱟᱫ ᱮᱱ, ᱡᱤᱥᱩ ᱱᱮ ᱟᱹᱭᱩᱨ ᱨᱩᱣᱟᱹᱲᱮ, ᱦᱟᱭ ᱨᱮ᱾ ᱵᱷᱤᱰᱤ ᱡᱩᱫᱤ ᱟᱫ ᱮᱱ, ᱡᱤᱥᱩ ᱱᱮ ᱟᱹᱭᱩᱨ